ᱯᱟᱹᱦᱤᱞ ᱫᱚ ᱥᱟᱹᱨᱤ ᱜᱮᱠᱚ ᱵᱚᱸᱜᱟ ᱵᱩᱨᱩ ᱫᱮᱵᱟ ᱥᱮᱵᱟ ᱞᱟᱹᱜᱤᱫ ᱛᱮ ᱢᱟᱹᱱᱢᱤ ᱢᱟᱭᱟᱝ ᱜᱮᱠᱚ ᱡᱚᱢᱮᱫ ᱛᱟᱦᱮᱸᱫ᱾ ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱰᱤᱭᱟᱹ ᱵᱚᱫᱟ᱾ ᱢᱟ ᱛᱚᱵᱮ ᱢᱤᱫ ᱢᱚᱱᱮᱛᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱵᱟᱝᱵᱚᱱ ᱟᱭᱚᱢᱚᱱ ᱫᱟᱲᱮᱭᱟᱜᱼᱟ᱾ ᱟᱫᱚ ᱫᱮᱞᱟ ᱵᱚᱱ ᱟᱸᱡᱚᱢ ᱞᱮᱜᱮ᱾ ᱟᱹᱰᱤ ᱥᱮᱫᱟᱭᱟᱱ ᱡᱩᱜᱽ ᱨᱮᱱᱟᱜ ᱠᱟᱛᱷᱟ ᱠᱟᱱᱟ᱾ ᱵᱟᱨᱭᱟ ᱚᱨᱟᱥᱚᱨᱟ ᱠᱤᱱ ᱛᱟᱦᱮᱸ ᱠᱟᱱ ᱠᱚᱲᱟ ᱜᱤᱫᱽᱨᱟᱹ ᱠᱤᱱ ᱫᱚ ᱟᱹᱰᱤ ᱠᱟᱹᱴᱤᱡ ᱜᱮᱠᱤᱱ ᱛᱟᱦᱮᱸ ᱠᱟᱱ᱾ ᱚᱱᱠᱟᱱ ᱚᱠᱛᱚ ᱨᱮ ᱟᱹᱠᱤᱱᱤᱡ ᱟᱯᱟᱛ ᱛᱮᱫ ᱫᱚ ᱩᱱᱠᱤᱱᱮ ᱜᱚᱡ ᱵᱟᱹᱜᱤ ᱦᱚᱴᱚᱣᱟᱫ ᱠᱤᱱ ᱛᱟᱦᱮᱸᱫ᱾ ᱚᱲᱟᱜ ᱨᱮᱫᱚ ᱮᱸᱜᱟᱛ ᱟᱨ ᱟᱹᱠᱤᱱᱤᱡ ᱜᱚᱲᱚᱢ ᱛᱮᱫ ᱵᱩᱰᱷᱤ ᱵᱮᱜᱚᱨ ᱪᱤᱞᱤ ᱦᱚᱸ ᱵᱟᱝ ᱠᱚ ᱛᱟᱦᱮᱸ ᱠᱟᱱ ᱛᱟᱹᱠᱤᱱᱟ᱾ ᱩᱱᱠᱤᱱ ᱜᱤᱫᱽᱨᱟᱹ ᱠᱤᱱ ᱫᱚ ᱚᱠᱛᱚ ᱩᱢᱮᱨ ᱚᱱᱮ ᱠᱩᱞᱦᱤ ᱫᱷᱩᱲᱤ ᱮᱢᱟᱱ ᱠᱚᱨᱮ ᱠᱤᱱ ᱠᱷᱮᱞ ᱵᱟᱲᱟ ᱡᱚᱝ ᱛᱟᱦᱮᱸᱫ᱾ ᱜᱷᱟᱱᱮ ᱩᱱᱠᱤᱱ ᱫᱚ ᱚᱱᱮ ᱟᱭᱛᱟᱱ ᱠᱚᱠᱤᱱ ᱧᱟᱢ ᱜᱚᱫ ᱞᱮᱠᱷᱟᱱ ᱛᱮᱭᱟᱨ ᱟᱠᱟᱫ ᱠᱤᱱ ᱠᱚ ᱟᱹᱠᱤᱱᱟᱜ ᱚᱱᱟ ᱟᱸᱜ ᱥᱟᱨ ᱟᱱᱛᱮ ᱚᱱᱮ ᱠᱟᱠᱲᱟ ᱵᱟᱹᱨᱩᱰᱟᱝ ᱮᱢᱟᱱ ᱥᱮᱸᱫᱽᱨᱟ ᱠᱚᱨᱮ ᱩᱱᱠᱤᱱ ᱫᱚᱠᱤᱱ ᱵᱟᱹᱭ ᱠᱚᱜ ᱛᱟᱦᱮᱸᱫ᱾ ᱠᱷᱮᱨᱣᱟᱲᱤ ᱢᱚᱱᱮ ᱥᱟᱶ ᱥᱮᱸᱫᱽᱨᱟ ᱨᱮᱭᱟᱜ ᱥᱟᱹᱜᱟᱹᱭ ᱢᱟ ᱟᱹᱰᱤ ᱛᱮᱫ ᱜᱮ ᱡᱚᱯᱲᱟᱣ ᱢᱮᱱᱟᱜ ᱟᱠᱟᱫᱼᱟ᱾ ᱚᱱᱟ ᱞᱮᱠᱟᱛᱮ ᱩᱱᱠᱤᱱᱟᱜ ᱨᱮᱦᱚᱸ ᱡᱟᱹᱱᱤᱡ ᱠᱷᱟᱱ ᱚᱱᱟ ᱫᱚ ᱵᱟᱝ ᱮᱛᱚᱢ ᱞᱮᱱ ᱛᱟᱦᱮᱸ ᱠᱟᱱᱟ᱾ ᱠᱷᱮᱨᱣᱟᱲᱤ ᱢᱚᱱᱮ ᱥᱮᱸᱫᱽᱨᱟ ᱠᱷᱟᱱ ᱜᱮ ᱢᱚᱱᱮ ᱡᱤᱣᱤ ᱢᱟ ᱪᱟᱜᱽᱢᱟᱜᱟᱜᱼᱟ᱾ ᱥᱟᱥᱛᱚᱨ ᱨᱮᱦᱚᱸ ᱢᱮᱱᱟᱜ ᱟᱠᱟᱫᱼᱟ, ᱠᱚᱲᱟ ᱦᱚᱯᱚᱱ ᱞᱮᱠᱟᱛᱮ ᱡᱟᱱᱟᱢ ᱠᱟᱛᱮ ᱚᱱᱮ ᱥᱮᱸᱫᱽᱨᱟ ᱨᱮ ᱡᱟᱦᱟᱸᱭ ᱵᱟᱝ ᱮ ᱥᱮᱞᱮᱫ ᱟᱠᱟᱱᱟ, ᱩᱱᱤᱭᱟᱜ ᱫᱚ ᱠᱚᱲᱟ ᱦᱚᱯᱚᱱ ᱡᱟᱱᱟᱢ ᱜᱮ ᱵᱮᱨᱛᱷᱟ ᱜᱮ ᱛᱟᱭᱟ᱾ ᱵᱩᱨᱩ ᱵᱤᱨ ᱥᱮᱸᱫᱽᱨᱟ ᱢᱟ ᱥᱮᱴᱮᱨ ᱟᱠᱟᱱᱟ᱾ ᱥᱤᱠᱟᱹᱨᱤᱭᱟᱹ ᱠᱚᱲᱟ ᱠᱚ ᱚᱱᱮ ᱢᱤᱫ ᱧᱤᱫᱟᱹ ᱟᱛᱳ ᱨᱮᱱᱟᱜ ᱛᱟᱞᱟ ᱢᱟᱴᱷ ᱨᱮ, ᱡᱟᱦᱟᱸ ᱨᱮ ᱥᱮᱸᱫᱽᱨᱟ ᱵᱚᱸᱜᱟᱭ ᱢᱟᱱᱚᱛᱚᱜᱼᱟ, ᱚᱸᱰᱮ ᱛᱟᱺᱜᱤ ᱟᱸᱜᱟ ᱠᱟᱛᱮ ᱩᱱᱠᱩ ᱫᱚ ᱥᱮᱸᱫᱽᱨᱟ ᱵᱤᱨ ᱪᱟᱞᱟᱜ ᱞᱟᱹᱜᱤᱫ ᱛᱮᱠᱚ ᱩᱴᱯᱩᱴᱟᱹᱜ ᱠᱟᱱᱟ᱾ ᱚᱱᱟ ᱞᱮᱠᱟᱛᱮ ᱩᱱᱠᱩ ᱫᱚ ᱚᱱᱮ ᱥᱮᱛᱟᱜ ᱛᱚᱨᱟ ᱟᱜᱼᱥᱟᱨ, ᱠᱟᱹᱯᱤ, ᱛᱤᱨᱭᱳ, ᱵᱟᱱᱟᱢ, ᱥᱟᱠᱣᱟ ᱟᱨ ᱯᱚᱴᱚᱢ ᱫᱟᱠᱟ ᱴᱷᱮᱢᱟ ᱠᱟᱛᱮ ᱚᱱᱮ ᱫᱷᱤᱨᱤ ᱫᱚ ᱱᱮᱢᱟᱪᱟᱨ ᱛᱟᱞᱟᱛᱮ ᱦᱚᱨ ᱨᱮ ᱩᱱᱠᱩ ᱠᱚ ᱵᱟᱠᱷᱨᱟ ᱛᱮ ᱫᱷᱩᱵᱤ ᱜᱷᱟᱥ ᱟᱨ ᱠᱩᱲᱤᱫ ᱨᱟᱢᱟ ᱡᱟᱹᱱᱩᱢᱮ ᱮᱲᱟᱣ ᱠᱮᱫ᱾ ᱚᱱᱟ ᱥᱚᱱᱛᱚᱨ ᱛᱮ ᱛᱟᱞᱚᱢ ᱯᱟᱨᱚᱢ ᱠᱟᱛᱮ ᱵᱩᱨᱩ ᱵᱤᱨ ᱥᱮᱫ ᱟᱫᱚ ᱠᱚ ᱢᱚᱦᱰᱟᱭᱮᱱᱟ᱾ ᱵᱩᱨᱩ ᱵᱤᱨ ᱛᱮ ᱪᱟᱞᱟᱜ ᱠᱟᱱ ᱠᱚ ᱥᱤᱠᱟᱹᱨᱤᱭᱟᱹ ᱠᱚᱲᱟ ᱠᱚᱫᱚ ᱚᱱᱮ ᱩᱱᱠᱤᱱ ᱟᱯᱟᱛ ᱛᱮᱠᱤᱱ ᱴᱩᱣᱟᱹᱨ ᱟᱠᱟᱱ ᱩᱱᱠᱤᱱ ᱜᱤᱫᱽᱨᱟᱹ ᱠᱤᱱᱟᱜ ᱟᱛᱳ ᱥᱩᱨ ᱥᱩᱨ ᱛᱮ ᱛᱤᱡ ᱯᱟᱨᱚᱢ ᱟᱠᱟᱱ ᱚᱱᱟ ᱦᱚᱨ ᱛᱮᱜᱮ ᱩᱱᱠᱩ ᱠᱚᱫᱚ ᱠᱚ ᱛᱤᱨᱭᱟᱹᱣ ᱟᱠᱟᱱᱟ᱾ ᱩᱱᱠᱤᱱ ᱠᱟᱹᱴᱤᱡ ᱠᱚᱲᱟ ᱜᱤᱫᱽᱨᱟᱹ ᱠᱤᱱ ᱦᱚᱸ ᱩᱱᱠᱩ ᱥᱤᱠᱟᱹᱨᱤᱭᱟᱹ ᱠᱚᱲᱟ ᱠᱚ ᱚᱱᱮ ᱥᱟᱠᱣᱟ ᱠᱚ ᱚᱨᱚᱝ ᱟᱹᱜᱩᱭᱮᱫ ᱠᱟᱱ ᱚᱱᱟ ᱨᱮᱱᱟᱜ ᱥᱟᱰᱮ ᱟᱸᱡᱚᱢ ᱧᱟᱢ ᱥᱟᱶᱛᱮ ᱮᱱᱮ ᱠᱤᱱ ᱡᱟᱹᱯᱤᱫ ᱮᱵᱷᱮᱱ ᱜᱚᱫ ᱟᱠᱟᱱ᱾ ᱩᱱᱠᱤᱱ ᱫᱚ ᱢᱟᱹᱨᱟ ᱫᱚ ᱟᱠᱚ ᱟᱛᱳ ᱥᱩᱨ ᱛᱮ ᱛᱤᱡ ᱯᱟᱨᱚᱢ ᱟᱠᱟᱱ ᱚᱱᱟ ᱦᱚᱨ ᱥᱮᱫ ᱠᱤᱱ ᱫᱟᱹᱲ ᱤᱫᱤ ᱠᱮᱫᱼᱟ᱾ ᱧᱮᱞ ᱠᱚᱫᱚ ᱠᱤᱱ ᱥᱤᱠᱟᱹᱨᱤᱭᱟᱹ ᱦᱚᱲ ᱠᱚᱫᱚ ᱚᱱᱮ ᱟᱜᱼᱥᱟᱨ, ᱠᱟᱹᱯᱤ, ᱛᱩᱢᱫᱟᱹᱜ, ᱴᱟᱢᱟᱠ, ᱚᱠᱚᱭ ᱠᱚᱫᱚ ᱥᱮᱛᱟ ᱠᱚ ᱛᱤᱭᱟᱹᱜ ᱠᱟᱛᱮ ᱨᱟᱹᱥᱠᱟᱹ ᱢᱚᱱᱮ ᱪᱮᱦᱮᱞ ᱪᱮᱯᱮᱞ ᱩᱱᱠᱩ ᱫᱚ ᱵᱩᱨᱩ ᱵᱤᱨ ᱥᱮᱫ ᱠᱚ ᱢᱚᱦᱰᱟ ᱟᱠᱟᱱᱟ᱾ ᱩᱱᱠᱩ ᱠᱚ ᱧᱮᱞ ᱠᱟᱛᱮ ᱟᱹᱠᱤᱱᱟᱜ ᱢᱚᱱᱮ ᱦᱚᱸ ᱟᱫᱚ ᱵᱟᱝ ᱴᱟᱨᱦᱟᱣ ᱛᱷᱤᱨ ᱫᱟᱲᱮᱭᱟᱫᱟ ᱠᱷᱟᱱ ᱜᱮ ᱛᱩᱲᱤ ᱠᱩᱲᱤ ᱩᱱᱠᱤᱱ ᱫᱚ ᱯᱷᱮᱰᱥᱟᱝ ᱨᱩᱣᱟᱹᱲ ᱮᱱᱟ ᱠᱤᱱ ᱟᱹᱠᱤᱱᱟᱜ ᱚᱲᱟᱜ ᱥᱮᱫ᱾ ᱚᱲᱟᱜ ᱨᱮ ᱟᱹᱠᱤᱱᱤᱡ ᱟᱭᱳ ᱦᱚᱲ ᱫᱚ ᱥᱮᱛᱟᱜ ᱛᱚᱨᱟ ᱨᱮᱜᱮ ᱚᱱᱮ ᱫᱟᱜ ᱞᱚᱭ ᱪᱟᱞᱟᱣ ᱯᱷᱟᱨᱟᱠ ᱞᱮᱱ ᱛᱟᱦᱮᱸ ᱠᱟᱱᱟ᱾ ᱚᱱᱮ ᱚᱱᱠᱟᱱ ᱚᱠᱛᱚ ᱨᱮ ᱮᱥᱠᱟᱨ ᱜᱮ ᱛᱟᱦᱮᱸ ᱠᱟᱱᱟᱭ ᱟᱹᱠᱤᱱᱤᱡ ᱜᱚᱲᱚᱢ ᱛᱮᱫ ᱵᱩᱰᱷᱤ᱾ ᱟᱫᱚ ᱠᱷᱟᱱ ᱚᱲᱟᱜ ᱨᱮ ᱥᱮᱱ ᱛᱚᱨᱟ ᱩᱱᱠᱤᱱ ᱫᱚ ᱟᱹᱠᱤᱱᱤᱡ ᱜᱚᱲᱚᱢ ᱛᱮᱫ ᱵᱩᱰᱷᱤ ᱠᱤᱱ ᱢᱮᱛᱟ ᱫᱮᱭᱟ ᱡᱮ ᱛᱩᱲᱤ ᱜᱷᱩᱲᱤ ᱵᱟᱲᱮ ᱟᱹᱠᱤᱱ ᱦᱚᱸ ᱵᱩᱨᱩ ᱵᱤᱨ ᱥᱮᱸᱫᱽᱨᱟ ᱪᱟᱞᱟᱜ ᱵᱟᱠᱷᱨᱟ ᱛᱮ ᱩᱱᱤ ᱫᱚᱭ ᱛᱮᱭᱟᱨ ᱜᱚᱫ ᱠᱟᱹᱠᱤᱱ ᱢᱟ ᱟᱹᱠᱤᱱᱤᱡ ᱜᱚᱲᱚᱢ ᱛᱮᱫ ᱵᱩᱰᱷᱤ ᱫᱚ᱾ ᱟᱫᱚ ᱠᱷᱟᱱ ᱚᱱᱮ ᱟᱹᱠᱤᱱᱟᱜ ᱢᱚᱪᱟ ᱠᱷᱚᱱ ᱚᱱᱟ ᱠᱟᱛᱷᱟᱭ ᱟᱸᱡᱚᱢ ᱠᱮᱫ ᱨᱮᱜᱮ ᱩᱱᱤ ᱢᱟ ᱵᱷᱟᱹᱵᱤᱛ ᱨᱮ ᱯᱟᱲᱟᱣ ᱮᱱᱟ᱾ ᱪᱮᱫ ᱮ ᱢᱮᱱ ᱨᱩᱣᱟᱹᱲ ᱟᱹᱠᱤᱱᱟ, ᱚᱠᱟ ᱦᱚᱸ ᱵᱟᱝ ᱮ ᱜᱚᱴᱟ ᱵᱩᱴᱟᱹ ᱫᱟᱲᱮᱭᱟᱜ ᱠᱟᱱᱟ᱾ ᱥᱮᱸᱫᱽᱨᱟ ᱵᱤᱨ ᱪᱟᱞᱟᱜ ᱵᱟᱠᱷᱨᱟ ᱛᱮ ᱡᱟᱦᱟᱸᱭ ᱢᱟᱱᱟ ᱦᱚᱸ ᱵᱟᱝ ᱵᱩᱜᱤᱭᱟ, ᱚᱱᱟ ᱛᱮᱫᱚ ᱟᱹᱰᱤ ᱵᱟᱹᱲᱤᱡ ᱡᱟᱦᱟᱱᱟᱜ ᱦᱩᱭ ᱫᱟᱲᱮᱭᱟᱜᱼᱟ᱾ ᱚᱱᱟ ᱠᱷᱟᱹᱛᱤᱨ ᱵᱟᱝ ᱢᱟᱱᱟ ᱠᱟᱛᱮ ᱩᱱᱤ ᱫᱚ ᱟᱹᱠᱤᱱᱤᱡ ᱮᱸᱜᱟᱛ ᱛᱮᱫ ᱚᱱᱮ ᱱᱟᱥᱮᱱᱟᱜ ᱛᱟᱺᱜᱤ ᱞᱟᱹᱜᱤᱫ ᱛᱮ ᱩᱱᱠᱤᱱᱮ ᱢᱮᱛᱟᱜ ᱠᱤᱱᱟ᱾ ᱰᱚᱸᱰᱮᱠ ᱛᱟᱭᱚᱢ ᱜᱮ ᱩᱱᱠᱤᱱᱤᱡ ᱮᱸᱜᱟᱛ ᱛᱮᱫ ᱦᱚᱸ ᱟᱫᱚ ᱠᱷᱟᱱ ᱫᱟᱜ ᱞᱚ ᱠᱷᱚᱱᱮ ᱨᱩᱣᱟᱹᱲ ᱦᱮᱡ ᱮᱱᱟ᱾ ᱩᱱᱤ ᱦᱚᱸ ᱚᱱᱮ ᱜᱤᱫᱽᱨᱟᱹ ᱠᱤᱱᱟᱜ ᱢᱚᱪᱟ ᱠᱷᱚᱱ ᱥᱮᱸᱫᱽᱨᱟ ᱵᱟᱠᱷᱨᱟ ᱛᱮ ᱟᱹᱛᱨᱤ ᱟᱠᱟᱱ ᱠᱟᱛᱷᱟ ᱟᱸᱡᱚᱢ ᱠᱟᱛᱮ, ᱮᱱᱛᱮ ᱚᱱᱟ ᱠᱟᱛᱷᱟ ᱨᱮᱫᱚ ᱟᱡ ᱦᱚᱸ ᱩᱱᱠᱤᱱ ᱢᱟᱱᱟ ᱠᱤᱱ ᱞᱮᱠᱟᱱᱟᱜ ᱠᱟᱛᱷᱟ ᱫᱚ ᱵᱟᱝ ᱮ ᱢᱮᱱ ᱞᱮᱫᱼᱟ᱾ ᱩᱱᱤ ᱦᱚᱸ ᱨᱟᱹᱥᱠᱟᱹ ᱢᱚᱱᱮ ᱛᱮᱜᱮ ᱩᱱᱠᱤᱱ ᱫᱚ ᱥᱮᱸᱫᱽᱨᱟ ᱪᱟᱞᱟᱜ ᱞᱟᱹᱜᱤᱫ ᱛᱮ ᱛᱮᱭᱟᱨ ᱜᱚᱫ ᱠᱟᱫ ᱠᱤᱱᱟ᱾ ᱪᱟᱞᱟᱜ ᱠᱟᱱᱟ ᱠᱤᱱ ᱚᱠᱛᱚ ᱜᱚᱲᱚᱢ ᱛᱮᱫ ᱵᱩᱰᱷᱤ ᱦᱚᱸ ᱟᱹᱰᱤ ᱞᱮᱠᱟᱱᱟᱜ ᱵᱟᱪᱚᱠ ᱠᱟᱛᱷᱟ ᱠᱚ ᱩᱱᱠᱤᱱ ᱜᱤᱫᱽᱨᱟᱹ ᱠᱤᱱᱟᱜ ᱞᱩᱛᱩᱨ ᱨᱮ ᱩᱱᱤ ᱫᱚᱭ ᱨᱮᱵᱮᱫ ᱜᱚᱫ ᱟᱫ ᱠᱤᱱᱟ᱾ ᱚᱱᱟ ᱠᱚᱫᱚ ᱱᱚᱜᱼᱚᱭ ᱱᱚᱝᱠᱟ, ᱪᱟᱞᱟᱜ ᱦᱚᱨ ᱨᱮ ᱚᱱᱮ ᱟᱹᱠᱤᱱᱟᱜ ᱮᱛᱚᱢ ᱥᱮᱫ ᱨᱮᱫᱚ ᱟᱞᱚᱠᱤᱱ ᱛᱷᱩ ᱠᱷᱟᱨᱟᱠ ᱢᱟ ᱵᱟᱲᱮ, ᱚᱱᱟ ᱯᱟᱦᱴᱟ ᱨᱮᱫᱚ ᱫᱳᱜ ᱫᱟᱨᱟᱢ ᱠᱚ ᱵᱟᱠᱷᱨᱟ ᱛᱮ ᱵᱚᱸᱜᱟ ᱵᱩᱨᱩ ᱠᱚᱠᱚ ᱛᱟᱦᱮᱱᱟ᱾ ᱪᱟᱞᱟᱜ ᱦᱚᱨ ᱨᱮ ᱡᱟᱦᱟᱸᱭ ᱠᱚᱜᱮ ᱠᱤᱱ ᱧᱟᱢ ᱠᱚᱣᱟ, ᱩᱱᱠᱩ ᱠᱚᱫᱚ ᱠᱤᱱ ᱠᱚᱭᱮ ᱥᱮᱫ ᱦᱚᱴᱚ ᱠᱟᱠᱚ ᱢᱟ ᱵᱟᱲᱮ, ᱚᱱᱟ ᱛᱮᱫᱚ ᱥᱟᱹᱜᱩᱱ ᱥᱟᱨᱥᱟᱜᱼᱟ᱾ ᱵᱩᱨᱩ ᱵᱤᱨ ᱥᱮᱸᱫᱽᱨᱟ ᱠᱟᱨᱠᱟ ᱠᱚᱨᱮ ᱚᱱᱮ ᱫᱩᱠ ᱫᱟᱹᱵ ᱠᱚ ᱥᱟᱢᱟᱝ ᱞᱮᱱ ᱨᱮᱫᱚ ᱵᱚᱭᱦᱟ ᱠᱤᱱ ᱛᱤ ᱛᱤ ᱥᱟᱯᱟᱵ ᱠᱟᱛᱮ ᱜᱮᱠᱤᱱ ᱛᱟᱦᱮᱸ ᱠᱚᱜ ᱢᱟ ᱵᱟᱲᱮ, ᱚᱠᱚᱭ ᱦᱚᱸ ᱚᱠᱚᱭᱟᱜ ᱛᱤ ᱟᱞᱚ ᱜᱮᱠᱤᱱ ᱟᱲᱟᱜ ᱢᱟ ᱵᱟᱲᱮ᱾ ᱚᱱᱠᱟ ᱟᱹᱰᱤ ᱞᱮᱠᱟᱱᱟᱜ ᱟᱜ ᱥᱟᱨ ᱥᱟᱵ ᱠᱟᱛᱮ ᱯᱚᱴᱚᱢ ᱫᱟᱠᱟ ᱴᱷᱮᱢᱟ ᱠᱟᱛᱮ ᱚᱨᱟ ᱥᱚᱨᱟ ᱠᱤᱱ ᱦᱟᱨᱟᱜ ᱠᱟᱱ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱤᱱ ᱫᱚ ᱵᱩᱨᱩ ᱵᱤᱨ ᱥᱮᱸᱫᱽᱨᱟ ᱠᱤᱱ ᱩᱰᱩᱠ ᱮᱱᱟ᱾ ᱱᱟᱥᱮᱱᱟᱜ ᱠᱚ ᱞᱟᱦᱟ ᱪᱟᱞᱟᱣ ᱜᱚᱫ ᱟᱠᱟᱱ ᱥᱤᱠᱟᱹᱨᱤᱭᱟᱹ ᱠᱚᱲᱟ ᱠᱚᱫᱚ ᱩᱱᱠᱤᱱ ᱫᱚ ᱚᱱᱮ ᱵᱩᱨᱩ ᱵᱤᱨ ᱵᱚᱞᱚᱱ ᱴᱷᱟᱶ ᱴᱷᱮᱱ ᱜᱮ ᱩᱱᱠᱩ ᱫᱚᱠᱤᱱ ᱠᱷᱩᱫᱟᱹᱣ ᱛᱤᱭᱳᱜ ᱠᱮᱫ ᱠᱚᱣᱟ᱾ ᱵᱩᱨᱩ ᱵᱤᱨ ᱛᱮ ᱵᱚᱞᱚᱱ ᱞᱟᱦᱟᱨᱮ ᱥᱤᱠᱟᱹᱨᱤᱭᱟᱹ ᱠᱚᱲᱟ ᱠᱚ ᱚᱸᱰᱮ ᱚᱱᱮ ᱫᱷᱤᱨᱤ ᱟᱱᱛᱮ ᱩᱱᱠᱩ ᱫᱚ ᱥᱮᱸᱫᱽᱨᱟ ᱵᱚᱸᱜᱟ ᱠᱚ ᱢᱟᱱᱚᱛᱮ ᱠᱟᱱ ᱛᱟᱦᱮᱸ᱾ ᱚᱱᱟ ᱛᱮᱜᱮ ᱥᱟᱱᱟᱢ ᱠᱚ ᱚᱸᱰᱮ ᱠᱚ ᱡᱟᱣᱨᱟ ᱢᱤᱫ ᱞᱮᱱ ᱛᱟᱦᱮᱸ ᱠᱟᱱᱟ᱾ ᱩᱱᱠᱤᱱ ᱠᱚᱲᱟ ᱜᱤᱫᱽᱨᱟᱹ ᱠᱤᱱ ᱫᱚ ᱚᱱᱮ ᱠᱷᱩᱫᱟᱹᱣ ᱛᱤᱭᱳᱜ ᱠᱮᱫ ᱠᱚᱠᱤᱱ ᱩᱱᱠᱩ ᱥᱤᱠᱟᱹᱨᱤᱭᱟᱹ ᱠᱚ ᱥᱟᱶ ᱚᱸᱰᱮ ᱥᱮᱱ ᱥᱮᱴᱮᱨ ᱠᱟᱛᱮ ᱟᱹᱠᱤᱱ ᱦᱚᱸ ᱩᱱᱠᱩ ᱥᱟᱶ ᱠᱤᱱ ᱢᱮᱥᱟᱭᱮᱱᱟ᱾ ᱥᱤᱠᱟᱹᱨᱤᱭᱟᱹ ᱠᱚᱠᱚ ᱡᱟᱣᱨᱟ ᱢᱤᱫ ᱞᱮᱱ ᱴᱷᱟᱶ ᱴᱷᱮᱱ ᱫᱤᱨᱦᱤᱭᱟᱜ ᱛᱤᱛᱮ ᱚᱸᱰᱮ ᱥᱮᱸᱫᱽᱨᱟ ᱵᱚᱸᱜᱟ ᱢᱟᱱᱚᱛ ᱵᱟᱲᱟ ᱠᱟᱛᱮ ᱩᱱᱠᱩ ᱫᱚ ᱟᱫᱚ ᱵᱩᱨᱩ ᱵᱤᱨ ᱛᱮ ᱥᱮᱸᱫᱽᱨᱟᱭ ᱞᱟᱹᱜᱤᱫ ᱛᱮᱠᱚ ᱵᱚᱞᱚᱭᱮᱱᱟ᱾ ᱥᱮᱸᱫᱽᱨᱟᱭ ᱞᱟᱹᱜᱤᱫ ᱛᱮ ᱵᱟᱱᱟ ᱦᱚᱲ ᱛᱟᱦᱮᱸ ᱠᱟᱛᱮ ᱩᱱᱠᱩ ᱥᱟᱶ ᱟᱹᱠᱤᱱ ᱦᱚᱸᱠᱤᱱ ᱯᱟᱭᱛᱟᱨ ᱢᱮᱥᱟᱭᱮᱱᱟ᱾ ᱜᱤᱫᱽᱨᱟᱹ ᱦᱚᱲ ᱵᱩᱨᱩ ᱵᱤᱨ ᱨᱮᱱ ᱥᱟᱞ ᱥᱟᱨᱟᱢ ᱮᱢᱟᱱ ᱠᱚ ᱥᱮᱸᱫᱽᱨᱟ ᱵᱟᱠᱷᱨᱟ ᱛᱮ ᱟᱹᱰᱤᱜᱟᱱ ᱵᱟᱯᱲᱟ ᱡᱚᱝ ᱛᱮᱱᱟᱜ ᱠᱟᱛᱷᱟ ᱠᱚᱜᱮ ᱚᱱᱮ ᱩᱱᱠᱤᱱ ᱫᱚ ᱩᱱᱠᱩ ᱥᱟᱶ ᱛᱮᱜᱮ ᱠᱚ ᱦᱚᱲ ᱠᱚ ᱧᱮᱞ ᱟᱨ ᱩᱱᱠᱩ ᱴᱷᱮᱱ ᱠᱷᱚᱱ ᱟᱸᱡᱚᱢ ᱧᱟᱢ ᱛᱟᱞᱟᱛᱮ ᱚᱱᱟ ᱠᱚᱫᱚ ᱠᱤᱱ ᱪᱮᱫ ᱡᱚᱝ ᱠᱟᱱ ᱛᱟᱦᱮᱸᱫ᱾ ᱥᱮᱸᱫᱽᱨᱟ ᱵᱤᱨ ᱵᱚᱞᱚ ᱠᱟᱛᱮ ᱱᱟᱥᱮᱱᱟᱜ ᱪᱟᱞᱟᱣ ᱠᱟᱛᱮ ᱜᱮ ᱫᱤᱨᱦᱤᱭᱟᱜ ᱠᱟᱛᱷᱟ ᱞᱮᱠᱟᱛᱮ ᱵᱩᱨᱩ ᱵᱤᱨ ᱨᱮᱱᱟᱜ ᱢᱤᱫ ᱯᱟᱦᱴᱟ ᱨᱮᱱᱟᱜ ᱚᱱᱮ ᱱᱟᱥᱮᱱᱟᱜ ᱦᱟᱹᱴᱤᱧ ᱫᱚ ᱥᱤᱠᱟᱹᱨᱤᱭᱟᱹ ᱠᱚᱲᱟ ᱠᱚᱠᱚ ᱮᱛᱚᱢ ᱦᱚᱴᱚ ᱠᱟᱜᱼᱟ᱾ ᱚᱱᱟ ᱦᱟᱹᱴᱤᱧ ᱨᱮᱫᱚ ᱫᱤᱨᱦᱤ ᱫᱚ ᱚᱱᱮ ᱚᱠᱚᱭ ᱦᱚᱸ ᱥᱮᱸᱫᱽᱨᱟᱭ ᱞᱟᱹᱜᱤᱫ ᱛᱮ ᱚᱱᱟ ᱦᱟᱹᱴᱤᱧ ᱨᱮᱫᱚ ᱟᱞᱚ ᱠᱚ ᱵᱚᱞᱚᱱ ᱢᱟ, ᱚᱱᱟᱭ ᱞᱟᱹᱭ ᱯᱟᱥᱱᱟᱣ ᱠᱮᱜᱼᱟ᱾ ᱠᱩᱞᱤ ᱠᱟᱛᱮ ᱛᱮᱵᱟᱜ ᱧᱟᱢᱮᱱᱟ᱾ ᱚᱱᱟ ᱦᱟᱹᱴᱤᱧ ᱨᱮᱫᱚ ᱵᱤᱨ ᱵᱚᱸᱜᱟ ᱚᱱᱮ ᱵᱤᱨ ᱡᱤᱭᱟᱹᱞᱤ ᱨᱮᱱ ᱡᱟᱦᱟᱸᱭ ᱠᱚᱣᱟᱜ ᱯᱩᱨᱢᱟᱹᱭ ᱢᱮᱱᱟᱜ ᱟᱱ ᱛᱟᱠᱚᱣᱟ, ᱩᱱᱠᱩ ᱠᱚ ᱚᱸᱰᱮ ᱟᱹᱭᱩᱨ ᱤᱫᱤ ᱠᱟᱛᱮ ᱩᱱᱤ ᱫᱚᱭ ᱫᱚᱦᱚ ᱵᱟᱧᱪᱟᱣ ᱠᱚᱣᱟ᱾ ᱩᱱᱤ ᱵᱤᱨ ᱵᱚᱸᱜᱟ ᱜᱮ ᱩᱱᱠᱩ ᱫᱚ ᱚᱸᱰᱮ ᱨᱩᱠᱷᱤᱭᱟᱹ ᱠᱚᱣᱟ᱾ ᱚᱱᱟ ᱫᱟᱨᱣᱟ ᱨᱮᱫᱚ ᱥᱮᱸᱫᱽᱨᱟᱭ ᱵᱟᱠᱷᱨᱟ ᱛᱮ ᱵᱚᱞᱚᱱ ᱫᱚ ᱮᱠᱟᱞ ᱢᱟᱱᱟ ᱜᱮᱭᱟ᱾ ᱮᱱᱦᱚᱸ ᱤᱠᱷᱟᱹᱱ ᱵᱟᱝ ᱦᱮᱛᱟᱣ ᱠᱟᱛᱮ ᱡᱟᱦᱟᱸᱭ ᱥᱮᱸᱫᱽᱨᱟᱭ ᱞᱟᱹᱜᱤᱫ ᱛᱮ ᱚᱸᱰᱮ ᱠᱚ ᱵᱚᱞᱚᱱᱟ, ᱮᱱ ᱨᱮᱫᱚ ᱩᱱᱤ ᱵᱚᱸᱜᱟ ᱜᱮ ᱠᱩᱞ ᱛᱟᱹᱨᱩᱵ, ᱵᱤᱨ ᱥᱩᱠᱨᱤ ᱮᱢᱟᱱ ᱪᱤᱱᱛᱮ ᱩᱱᱤ ᱥᱮ ᱩᱱᱠᱩ ᱫᱚᱭ ᱢᱟᱢᱲᱟᱣ ᱠᱚᱣᱟ᱾ ᱩᱱᱠᱤᱱ ᱜᱤᱫᱽᱨᱟᱹ ᱠᱤᱱ ᱫᱚ ᱚᱱᱮ ᱚᱱᱠᱟᱱ ᱱᱟᱣᱟ ᱱᱟᱣᱟ ᱵᱟᱪᱚᱠ ᱠᱟᱛᱷᱟ, ᱟᱹᱰᱤ ᱞᱮᱠᱟᱱᱟᱜ ᱥᱮᱬᱟ ᱡᱚᱝ ᱛᱮᱱᱟᱜ ᱠᱟᱛᱷᱟ ᱠᱚ ᱟᱸᱡᱚᱢ ᱠᱟᱛᱮ ᱟᱹᱰᱤ ᱨᱟᱹᱥᱠᱟᱹ ᱠᱤᱱ ᱟᱴᱠᱟᱨᱮᱫ ᱠᱟᱱ ᱛᱟᱦᱮᱸ ᱠᱟᱱᱟ᱾ ᱥᱤᱠᱟᱹᱨᱤᱭᱟᱹ ᱠᱚᱫᱚ ᱵᱤᱨ ᱵᱩᱨᱩ ᱠᱚ ᱥᱮᱸᱫᱽᱨᱟᱭ ᱨᱮ ᱚᱱᱮ ᱥᱮᱸᱫᱽᱨᱟ ᱵᱤᱨ ᱨᱮᱱᱟᱜ ᱢᱤᱢᱤᱫ ᱟᱨᱯᱟ ᱠᱚ ᱫᱟᱞ ᱚᱰᱚᱠ ᱚᱠᱛᱚ ᱟᱹᱰᱤ ᱜᱟᱱ ᱜᱮ ᱩᱱᱠᱩ ᱠᱚᱫᱚ ᱚᱱᱮ ᱚᱰᱚᱠᱚᱜ ᱚᱱᱟ ᱯᱟᱦᱴᱟ ᱨᱮ ᱛᱟᱲᱟᱜ ᱫᱟᱨᱟᱢ ᱠᱚᱨᱮ ᱠᱚ ᱛᱟᱦᱮᱱ ᱨᱮᱫᱚ ᱵᱮᱡᱟᱭ ᱜᱮ ᱮᱱᱛᱮ ᱵᱤᱨ ᱡᱤᱭᱟᱹᱞᱤ ᱩᱱᱠᱩ ᱥᱟᱹᱞ ᱥᱟᱨᱟᱢ ᱮᱢᱟᱱ ᱠᱚ ᱥᱚᱦᱞᱮ ᱛᱮᱜᱮ ᱩᱱᱠᱩ ᱫᱚᱠᱚ ᱯᱟᱪᱷᱲᱟᱣ ᱠᱚᱣᱟ᱾ ᱪᱮᱫᱟᱜ ᱥᱮ ᱥᱮᱸᱫᱽᱨᱟ ᱵᱤᱨ ᱨᱮᱱᱟᱜ ᱢᱤᱫ ᱟᱨᱯᱟ ᱠᱷᱚᱱ ᱟᱨ ᱢᱤᱫ ᱟᱨᱯᱟ ᱛᱟᱞᱟᱨᱮ ᱯᱷᱟᱭᱫᱟᱞ ᱴᱟᱺᱰᱤ ᱛᱟᱦᱮᱱ ᱠᱷᱟᱹᱛᱤᱨ ᱚᱱᱮ ᱵᱤᱨ ᱡᱤᱭᱟᱹᱞᱤ ᱠᱚ ᱢᱤᱫ ᱦᱟᱹᱴᱤᱧ ᱠᱷᱚᱱ ᱟᱨ ᱢᱤᱫ ᱦᱟᱹᱴᱤᱧ ᱨᱮ ᱫᱟᱹᱲ ᱯᱟᱨᱚᱢ ᱚᱠᱛᱚ ᱚᱱᱟ ᱯᱷᱟᱭᱫᱟᱞ ᱴᱟᱺᱰᱤ ᱨᱮ ᱩᱱᱠᱩ ᱫᱚ ᱧᱮᱞ ᱚᱱᱢᱟᱱ ᱠᱟᱛᱮ ᱯᱟᱪᱷᱲᱟᱣ ᱫᱚ ᱟᱹᱰᱤ ᱥᱚᱦᱞᱮᱭᱟ᱾ ᱮᱱ ᱦᱤᱞᱳᱜ ᱦᱚᱸ ᱩᱱᱠᱤᱱ ᱜᱤᱫᱽᱨᱟᱹ ᱠᱤᱱ ᱦᱚᱸ ᱮᱱᱛᱮᱫ ᱚᱱᱠᱟᱱ ᱟᱭᱛᱟᱱ ᱠᱚᱨᱮᱱᱟᱜ ᱦᱩᱫᱤᱥ ᱠᱤᱱ ᱛᱮᱵᱟᱜ ᱧᱟᱢᱮᱫ ᱨᱮᱜᱮ ᱟᱹᱰᱤ ᱛᱮᱫ ᱨᱟᱹᱥᱠᱟᱹ ᱠᱤᱱ ᱟᱴᱠᱟᱨᱮᱫ ᱠᱟᱱ ᱛᱟᱦᱮᱸ ᱠᱟᱱᱟ᱾ ᱚᱱᱠᱟ ᱜᱮ ᱚᱱᱮ ᱢᱤᱫ ᱴᱷᱮᱱ ᱠᱚ ᱥᱮᱸᱫᱽᱨᱟ ᱚᱰᱚᱠ ᱠᱮᱫ ᱚᱠᱛᱚ ᱵᱮᱲᱟ ᱦᱚᱸ ᱛᱤᱠᱤᱱ ᱠᱷᱚᱱ ᱛᱟᱨᱟᱥᱤᱧ ᱥᱮᱫ ᱮ ᱞᱟᱰᱟᱜ ᱜᱚᱫ ᱟᱠᱟᱱ ᱨᱮᱫᱚ ᱟᱫᱚ ᱚᱱᱟ ᱯᱷᱟᱭᱫᱟᱞ ᱴᱷᱟᱶ ᱨᱮ ᱩᱱᱠᱩ ᱫᱚ ᱚᱱᱮ ᱴᱷᱮᱢᱟ ᱛᱚᱨᱟ ᱞᱮᱫ ᱠᱚ ᱚᱱᱟ ᱯᱚᱴᱚᱢ ᱫᱟᱠᱟ ᱠᱚ ᱡᱚᱢ ᱵᱟᱲᱟ ᱠᱮᱫᱼᱟ᱾ ᱡᱚᱢ ᱥᱟᱹᱛ ᱱᱟᱥᱮᱱᱟᱜ ᱡᱤᱨᱟᱹᱣ ᱵᱟᱲᱟ ᱠᱟᱛᱮ ᱩᱱᱠᱩ ᱥᱤᱠᱟᱹᱨᱤᱭᱟᱹ ᱠᱚᱫᱚ ᱟᱨᱦᱚᱸ ᱵᱩᱨᱩ ᱵᱤᱨ ᱛᱮ ᱥᱮᱸᱫᱽᱨᱟᱭ ᱞᱟᱹᱜᱤᱫ ᱛᱮᱠᱚ ᱵᱚᱞᱚᱭᱮᱱᱟ᱾ ᱚᱱᱠᱟ ᱜᱮ ᱟᱫᱚ ᱥᱮᱸᱫᱽᱨᱟ ᱥᱮᱸᱫᱽᱨᱟ ᱛᱮ ᱛᱟᱨᱟᱥᱤᱧ ᱜᱚᱫ ᱟᱠᱟᱱ ᱚᱠᱛᱚ ᱧᱮᱞ ᱫᱚᱠᱚ ᱩᱛᱛᱚᱨ ᱯᱚᱪᱷᱤᱢ ᱱᱟᱠᱷᱟ ᱨᱮ ᱟᱹᱰᱤ ᱢᱟᱨᱟᱝ ᱦᱚᱭ ᱫᱟᱜ ᱢᱮᱥᱟ ᱢᱤᱫ ᱢᱟᱨᱟᱝ ᱨᱤᱢᱤᱞᱮ ᱥᱟᱯᱲᱟᱣ ᱟᱠᱟᱱᱟ᱾ ᱧᱮᱞ ᱧᱮᱞ ᱛᱮ ᱦᱩᱫᱩᱫᱟᱹᱣ ᱟᱛᱮ ᱟᱫᱚ ᱟᱠᱚ ᱠᱚ ᱥᱟᱢᱟᱝ ᱨᱮ ᱥᱮᱴᱮᱨᱮᱱ ᱚᱱᱟ ᱦᱚᱭ ᱫᱟᱜ ᱫᱚ ᱢᱤᱫ ᱰᱚᱸᱰᱮᱠ ᱛᱮ ᱜᱚᱴᱟᱭ ᱫᱩᱭᱞᱟᱹ ᱯᱟᱭᱞᱟ ᱪᱟᱵᱟᱭᱮᱫ ᱠᱟᱱ ᱛᱟᱦᱮᱸᱫ᱾ ᱥᱤᱠᱟᱹᱨᱤᱭᱟᱹ ᱠᱚ ᱦᱟᱱᱛᱮ ᱱᱟᱛᱮ ᱠᱚ ᱵᱤᱨᱤᱥ ᱯᱤᱛᱟᱹᱱ ᱪᱟᱵᱟᱜ ᱠᱟᱱ ᱛᱟᱦᱮᱸᱫ᱾ ᱚᱠᱚᱭ ᱦᱚᱸ ᱮᱱᱛᱮ ᱚᱱᱟ ᱦᱚᱭ ᱫᱟᱜ ᱨᱮᱱᱟᱜ ᱪᱮᱴᱚᱢ ᱴᱷᱮᱱ ᱫᱚ ᱮᱠᱟᱞ ᱜᱮ ᱩᱱᱠᱩ ᱠᱚᱫᱚ ᱵᱟᱝ ᱜᱮᱠᱚ ᱛᱮᱸᱜᱚ ᱴᱟᱨᱦᱟᱣ ᱛᱷᱤᱨ ᱫᱟᱲᱮᱭᱟᱜ ᱠᱟᱱᱟ᱾ ᱵᱚᱭᱦᱟ ᱠᱤᱱ ᱦᱚᱸ ᱩᱱᱨᱮ ᱚᱱᱮ ᱥᱮᱴᱮᱨ ᱟᱠᱟᱱ ᱚᱱᱟ ᱫᱩᱠ ᱫᱟᱹᱵ ᱨᱮ ᱛᱤᱛᱤ ᱥᱟᱯᱟᱵ ᱠᱟᱛᱮ ᱜᱮ ᱩᱱᱠᱤᱱ ᱫᱚ ᱢᱮᱱᱟᱜ ᱟᱱ ᱠᱤᱱᱟ᱾ ᱢᱮᱱᱠᱷᱟᱱ ᱨᱮᱭᱟᱲ ᱟᱠᱟᱱ ᱦᱚᱭ ᱫᱟᱜ ᱨᱮᱱᱟᱜ ᱡᱳᱨ ᱴᱷᱮᱱ ᱩᱱᱠᱤᱱ ᱦᱚᱸ ᱱᱮ ᱜᱮᱠᱤᱱ ᱦᱩᱴᱟᱹ ᱥᱚᱪᱚᱜ ᱜᱚᱫᱚᱜ ᱞᱮᱠᱟ ᱠᱤᱱ ᱟᱹᱭᱠᱟᱹᱣᱮᱫ ᱠᱟᱱᱟ᱾ ᱦᱚᱭ ᱫᱟᱜ ᱛᱮ ᱩᱱᱠᱤᱱ ᱫᱚ ᱚᱱᱮ ᱥᱟᱯᱟᱵ ᱨᱮᱜᱮ ᱢᱮᱱᱟᱜ ᱟᱱ ᱠᱤᱱ᱾ ᱚᱱᱠᱟ ᱨᱮᱜᱮ ᱢᱤᱫᱴᱟᱝ ᱟᱴᱮᱱ ᱡᱷᱩᱴ ᱴᱷᱮᱱ ᱠᱤᱱ ᱜᱚᱰᱨᱟᱣ ᱥᱮᱴᱮᱨ ᱟᱠᱟᱱᱛᱮ ᱩᱱᱠᱤᱱ ᱫᱚ ᱚᱸᱰᱮ ᱠᱤᱱ ᱛᱟᱹᱯᱩᱜ ᱟᱠᱟᱱᱟ᱾ ᱫᱟᱲᱢᱟᱠᱟᱲ ᱫᱟᱲᱮ ᱥᱟᱫᱚᱢ ᱚᱱᱮ ᱠᱟᱢᱥᱟᱜ ᱠᱟᱱ ᱞᱮᱠᱟᱭ ᱦᱚᱭ ᱢᱮᱥᱟ ᱫᱟᱜ ᱟᱹᱠᱤᱱ ᱪᱮᱛᱟᱱ ᱨᱮ ᱠᱟᱢᱥᱟᱣ ᱯᱟᱨᱚᱢ ᱪᱟᱞᱟᱜ ᱠᱟᱱᱟ᱾ ᱩᱱᱨᱮ ᱩᱱᱠᱤᱱ ᱫᱚᱠᱤᱱ ᱟᱸᱫᱽᱢᱟᱸᱫᱟ ᱪᱟᱵᱟᱜ ᱠᱟᱱ ᱛᱟᱦᱮᱸ᱾ ᱚᱱᱠᱟ ᱜᱮ ᱮᱱᱛᱮ ᱛᱤᱢᱤᱱ ᱨᱮᱪᱚᱝ ᱟᱫᱚ ᱚᱱᱮ ᱥᱟᱯᱟᱵ ᱢᱤᱫ ᱞᱮᱱ ᱛᱟᱹᱠᱤᱱ, ᱛᱤ ᱫᱚ ᱟᱹᱠᱤᱱᱟᱜ ᱟᱲᱟᱜ ᱮᱱ ᱛᱟᱹᱠᱤᱱᱟ᱾ ᱠᱷᱟᱱ ᱜᱮ ᱩᱱᱠᱤᱱ ᱫᱚ ᱦᱟᱱᱛᱮ ᱱᱟᱛᱮ ᱚᱱᱟ ᱦᱚᱭ ᱫᱟᱜ ᱛᱮ ᱟᱫᱚᱭ ᱚᱴᱟᱝ ᱵᱷᱤᱱᱟᱹ ᱠᱮᱫ ᱠᱤᱱᱟ᱾ ᱚᱠᱚᱭ ᱡᱮ ᱚᱠᱟ ᱥᱮᱫ ᱠᱤᱱ ᱚᱴᱟᱝ ᱵᱷᱤᱱᱟᱹᱭᱮᱱᱟ, ᱚᱱᱟ ᱜᱮ ᱵᱟᱝ ᱠᱤᱱ ᱴᱷᱟᱹᱣᱠᱟᱹ ᱵᱩᱴᱟᱹ ᱫᱟᱲᱮᱭᱟᱜᱼᱟ᱾ ᱦᱚᱭ ᱫᱟᱜ ᱛᱮ ᱩᱱᱤ ᱵᱤᱨ ᱡᱷᱟᱲ ᱜᱚᱴᱟ ᱟᱹᱰᱤ ᱛᱮᱫ ᱮ ᱞᱟᱯᱟ ᱞᱩᱸᱰᱟᱹ ᱠᱮᱫ ᱛᱟᱭᱚᱢ ᱟᱫᱚ ᱟᱥᱚᱲᱮᱱᱟ᱾ ᱟᱹᱰᱤᱜᱟᱱ ᱦᱚᱲ ᱜᱮ ᱦᱟᱱᱛᱮ ᱱᱟᱛᱮ ᱠᱚ ᱪᱷᱤᱛᱤ ᱵᱤᱛᱤ ᱟᱠᱟᱱ ᱨᱮᱫᱚ ᱟᱨᱦᱚᱸ ᱩᱱᱠᱩ ᱠᱚᱫᱚ ᱠᱚ ᱧᱟᱯᱟᱢ ᱨᱩᱣᱟᱹᱲᱚᱜ ᱠᱟᱱᱟ᱾ ᱢᱮᱱᱠᱷᱟᱱ ᱩᱱᱠᱤᱱ ᱵᱚᱭᱦᱟ ᱠᱤᱱ ᱠᱤᱱ ᱚᱴᱟᱝ ᱵᱷᱤᱱᱟᱹᱭᱮᱱ ᱨᱮᱫᱚ ᱚᱠᱚᱭ ᱡᱮᱠᱤᱱ ᱚᱠᱟ ᱥᱮᱫ ᱮᱱᱟ, ᱚᱱᱟ ᱫᱚ ᱮᱠᱟᱞ ᱜᱮ ᱩᱱᱠᱤᱱ ᱫᱚ ᱚᱠᱚᱭ ᱦᱚᱸ ᱵᱟᱝᱠᱤᱱ ᱴᱷᱟᱹᱣᱨ ᱫᱟᱲᱮᱭᱟᱜᱼᱟ᱾ ᱥᱤᱧ ᱪᱟᱸᱫᱚ ᱦᱚᱸᱭ ᱫᱟᱱᱟᱝᱚᱜ ᱠᱟᱱᱟ᱾ ᱢᱟᱨᱟᱝᱤᱡ ᱵᱚᱭᱦᱟ ᱫᱚ ᱜᱚᱴᱟ ᱟᱡᱤᱡ ᱩᱱᱤ ᱦᱩᱰᱤᱧ ᱵᱚᱭᱦᱟ ᱛᱟᱭᱟᱜ ᱧᱩᱛᱩᱢ ᱧᱩᱢ ᱟᱛᱮ ᱦᱚᱦᱚ ᱟᱹᱪᱩᱨᱮᱫ ᱠᱟᱱᱟ᱾ ᱢᱮᱱᱠᱷᱟᱱ ᱜᱚᱴᱟᱭ ᱦᱚᱦᱚ ᱟᱹᱪᱩᱨ ᱠᱮᱫ ᱨᱮᱦᱚᱸ ᱩᱱᱤᱭᱟᱜ ᱜᱚᱝ ᱟᱲᱟᱝ ᱫᱚ ᱵᱟᱝᱜᱮ ᱟᱸᱡᱚᱢ ᱧᱟᱢ ᱞᱮᱫᱼᱟ᱾ ᱫᱤᱥᱟᱹ ᱠᱚ ᱧᱟᱢ ᱠᱮᱫ ᱠᱚ ᱨᱮᱦᱚᱸ ᱦᱩᱰᱤᱧᱤᱡ ᱵᱚᱭᱦᱟ ᱛᱟᱭ ᱫᱚ ᱵᱟᱝᱜᱮ ᱧᱟᱢ ᱞᱮᱫᱮᱭᱟᱭ᱾ ᱥᱮᱸᱫᱽᱨᱟ ᱪᱟᱸᱫᱚ ᱨᱮᱱᱟᱜ ᱦᱚᱭ ᱫᱟᱜ ᱚᱱᱮ ᱵᱚᱭᱦᱟ ᱠᱤᱱᱮ ᱚᱴᱟᱝ ᱦᱟᱹᱴᱤᱧ ᱠᱮᱫ ᱠᱤᱱ ᱨᱮᱫᱚ ᱩᱱᱤ ᱦᱩᱰᱤᱧ ᱵᱚᱭᱦᱟ ᱫᱚ ᱵᱩᱨᱩ ᱵᱤᱨ ᱨᱮᱱᱟᱜ ᱟᱹᱰᱤ ᱥᱟᱺᱜᱤᱧ ᱢᱤᱫ ᱥᱮᱫ ᱨᱮ ᱢᱮᱱᱟᱜ ᱟᱱ ᱢᱤᱫᱴᱮᱱ ᱟᱛᱳ ᱨᱮ ᱚᱱᱛᱮ ᱨᱮ ᱚᱴᱟᱝ ᱤᱫᱤ ᱠᱟᱛᱮ ᱛᱟᱹᱯᱩᱜ ᱠᱮᱫᱮᱭᱟ᱾ ᱚᱴᱟᱝ ᱵᱷᱤᱱᱟᱹᱭᱮᱱ ᱨᱮᱜᱮᱭ ᱩᱱᱤ ᱫᱚ ᱵᱮᱡᱟᱭ ᱨᱟᱜ ᱟᱠᱟᱫᱟ᱾ ᱨᱟᱜ ᱨᱟᱜ ᱛᱮ ᱠᱮᱠᱞᱮ ᱥᱮᱫ ᱩᱛᱟᱹᱨ ᱟᱠᱟᱱᱟ᱾ ᱢᱚᱪᱟ ᱵᱷᱤᱛᱨᱤ ᱠᱷᱚᱱ ᱟᱲᱟᱝ ᱠᱚᱦᱚᱸ ᱯᱩᱥᱴᱟᱹᱣ ᱥᱟᱺᱦᱤᱡ ᱵᱟᱝ ᱩᱰᱩᱠᱚᱜ ᱠᱟᱱ ᱛᱟᱭᱟ᱾ ᱮᱱᱮᱜᱮ ᱟᱫᱚ ᱟᱹᱭᱩᱵ ᱜᱚᱫᱚᱜ ᱠᱟᱱ ᱚᱱᱠᱟᱱ ᱚᱠᱛᱚ ᱵᱩᱨᱩ ᱫᱷᱟᱨᱮ ᱨᱮᱜᱮ ᱢᱮᱱᱟᱜ ᱟᱱ ᱟᱛᱳ ᱨᱤᱱᱤᱡ ᱢᱤᱫᱴᱟᱝ ᱦᱚᱲᱟᱜ ᱢᱮᱫ ᱱᱚᱡᱚᱨ ᱨᱮ ᱩᱱᱤ ᱜᱤᱫᱽᱨᱟᱹ ᱫᱚ ᱟᱫᱚᱭ ᱯᱟᱲᱟᱣ ᱮᱱᱟ᱾ ᱩᱱᱤ ᱡᱟᱦᱟᱸᱭ ᱦᱚᱲ ᱴᱷᱮᱱᱮ ᱧᱮᱞ ᱧᱟᱢ ᱦᱚᱪᱚᱭᱮᱱ, ᱩᱱᱠᱩ ᱚᱲᱟᱜ ᱨᱮᱫᱚ ᱚᱱᱟ ᱫᱚᱥᱟᱨ ᱦᱤᱞᱳᱜ ᱮᱱᱛᱮ ᱟᱠᱚ ᱚᱲᱟᱜ ᱨᱮ ᱚᱱᱮ ᱚᱲᱟᱜ ᱵᱚᱸᱜᱟ ᱠᱚᱠᱚ ᱜᱚᱪᱟᱨᱚᱜ ᱛᱟᱠᱚᱣᱟ, ᱢᱮᱱᱮᱫ ᱩᱱᱠᱩ ᱫᱚ ᱟᱠᱚ ᱚᱲᱟᱜ ᱨᱮᱠᱚ ᱵᱚᱸᱜᱟ ᱵᱩᱨᱩᱜᱼᱟ᱾ ᱚᱱᱟ ᱞᱮᱠᱟᱛᱮ ᱡᱟᱣᱜᱮ ᱩᱱᱠᱩ ᱫᱚ ᱢᱤᱫᱴᱟᱝ ᱵᱟᱹᱰᱤᱭᱟᱹ ᱵᱚᱫᱟ ᱥᱮ ᱦᱚᱲ ᱠᱚ ᱵᱚᱸᱜᱟ ᱠᱚᱣᱟ᱾ ᱚᱠᱟ ᱚᱠᱟ ᱥᱮᱨᱢᱟ ᱨᱮᱫᱚ ᱵᱟᱝᱢᱟ ᱚᱲᱟᱜ ᱵᱚᱸᱜᱟ ᱠᱚᱜᱮ ᱟᱠᱚ ᱛᱮᱜᱮ ᱩᱱᱤ ᱫᱟᱲᱮ ᱫᱚᱠᱚ ᱪᱷᱟᱴᱟᱲ ᱟᱹᱜᱩ ᱡᱚᱝ ᱛᱟᱦᱮᱸ᱾ ᱩᱱᱤ ᱦᱚᱲ ᱫᱚ ᱮᱱᱛᱮ ᱩᱱᱤ ᱜᱤᱫᱽᱨᱟᱹ ᱧᱟᱢ ᱠᱮᱫᱮ ᱨᱮᱜᱮ ᱱᱟᱥᱮᱱᱟᱜ ᱮ ᱩᱥᱟᱹᱥ ᱧᱚᱜ ᱮᱱᱟ, ᱪᱮᱫᱟᱜ ᱥᱮ ᱜᱚᱴᱟ ᱚᱲᱟᱜ ᱡᱟᱠᱟᱛ ᱦᱚᱲ ᱜᱮ ᱩᱱᱠᱩ ᱫᱚ ᱵᱷᱟᱹᱵᱤᱛ ᱨᱮᱠᱚ ᱛᱟᱦᱮᱸ ᱠᱟᱱᱟ᱾ ᱫᱚᱥᱟᱨ ᱦᱤᱞᱳᱜ ᱵᱚᱸᱜᱟ ᱵᱩᱨᱩᱭ ᱨᱮ ᱞᱟᱹᱠᱛᱤ ᱚᱱᱮ ᱫᱟᱲᱮ ᱫᱚ ᱩᱱ ᱦᱟᱹᱵᱤᱡ ᱦᱚᱸ ᱵᱟᱝ ᱧᱟᱢ ᱟᱠᱟᱱ ᱠᱷᱟᱹᱛᱤᱨ ᱟᱫᱚ ᱠᱷᱟᱱ ᱩᱱᱤ ᱦᱚᱲ ᱫᱚ ᱚᱱᱮ ᱜᱤᱫᱽᱨᱟᱹᱭ ᱧᱟᱢ ᱠᱮᱫᱮ ᱨᱮᱜᱮ ᱩᱱᱤ ᱫᱚ ᱟᱫᱚ ᱚᱲᱟᱜ ᱛᱮ ᱤᱫᱤ ᱠᱮᱫᱮᱭᱟᱭ᱾ ᱚᱲᱟᱜ ᱨᱮᱱ ᱦᱚᱲ ᱠᱚᱦᱚᱸ ᱩᱱᱤ ᱠᱚ ᱧᱮᱞ ᱠᱮᱫᱮ ᱨᱮᱜᱮ ᱩᱱᱠᱩ ᱠᱚᱦᱚᱸ ᱟᱫᱚ ᱠᱚ ᱩᱥᱟᱹᱥ ᱧᱚᱜ ᱮᱱᱟ᱾ ᱮᱱᱦᱤᱞᱳᱜ ᱞᱮᱠᱟᱛᱮ ᱟᱫᱚ ᱩᱱᱤ ᱜᱤᱫᱽᱨᱟᱹ ᱫᱚ ᱱᱟᱥᱮᱱᱟᱜ ᱡᱚᱢ ᱵᱟᱲᱟ ᱦᱚᱪᱚ ᱠᱟᱛᱮ ᱟᱫᱚ ᱚᱲᱟᱜ ᱵᱷᱤᱛᱨᱤ ᱨᱮ ᱢᱤᱫᱴᱷᱮᱱ ᱱᱮ ᱢᱟᱨᱟᱝ ᱫᱤᱲᱢᱤ ᱞᱮᱠᱟᱱᱟᱜ ᱦᱟᱹᱨᱩᱵᱟᱜ ᱛᱮ ᱩᱱᱤ ᱫᱚ ᱟᱫᱚ ᱠᱚ ᱦᱟᱹᱨᱩᱵ ᱫᱚᱦᱚ ᱠᱟᱫᱮᱭᱟ᱾ ᱩᱱᱠᱤᱱ ᱵᱚᱭᱦᱟ ᱠᱤᱱ ᱠᱤᱱ ᱱᱟᱯᱟᱫ ᱟᱠᱟᱱ ᱚᱱᱮ ᱢᱟᱨᱟᱝᱤᱡ ᱫᱚ ᱫᱤᱥᱟᱹ ᱠᱚ ᱥᱟᱶ ᱩᱱᱤ ᱦᱚᱸ ᱚᱲᱟᱜ ᱛᱮ ᱟᱫᱚᱭ ᱨᱩᱣᱟᱹᱲ ᱦᱮᱡ ᱮᱱᱟ᱾ ᱚᱲᱟᱜ ᱨᱮ ᱥᱮᱴᱮᱨᱮᱱ ᱨᱮᱜᱮ ᱚᱲᱟᱜ ᱦᱚᱲ ᱠᱚ ᱚᱱᱮ ᱟᱹᱠᱤᱱ ᱵᱚᱭᱦᱟ ᱠᱤᱱ ᱠᱤᱱ ᱟᱯᱟᱫ ᱟᱠᱟᱱ ᱨᱮᱱᱟᱜ ᱠᱟᱛᱷᱟ ᱠᱚ ᱟᱸᱡᱚᱢ ᱠᱮᱫᱼᱟ᱾ ᱟᱨ ᱟᱸᱡᱚᱢ ᱠᱮᱫ ᱨᱮᱜᱮ ᱩᱱᱠᱩ ᱠᱚᱣᱟᱜ ᱢᱚᱱᱮ ᱠᱚᱢᱟ ᱵᱮᱡᱟᱭ ᱟᱫᱚ ᱠᱟᱹᱦᱩᱞ ᱵᱟᱠᱩᱞ ᱮᱱ ᱛᱟᱠᱚᱣᱟ᱾ ᱡᱷᱚᱛᱚ ᱠᱚᱛᱮ ᱜᱮ ᱩᱱ ᱟᱫᱚ ᱠᱚ ᱜᱚᱴᱟ ᱠᱮᱫᱼᱟ, ᱚᱲᱟᱜ ᱵᱚᱸᱜᱟ ᱠᱚ ᱜᱚᱜ ᱵᱷᱟᱹᱨᱭᱟᱹ ᱟᱠᱚ ᱦᱩᱭᱩᱜᱼᱟ, ᱡᱟᱛᱮ ᱩᱱᱤ ᱜᱤᱫᱽᱨᱟᱹ ᱫᱚ ᱯᱟᱸᱡᱟ ᱛᱮ ᱧᱟᱢᱚᱜ ᱢᱟ ᱵᱟᱲᱮ, ᱟᱨ ᱵᱟᱝ ᱩᱱᱠᱩ ᱵᱚᱸᱜᱟ ᱵᱩᱨᱩ ᱠᱚᱜᱮ ᱩᱱᱤ ᱫᱚᱠᱚ ᱟᱹᱭᱩᱨ ᱟᱹᱜᱩᱭᱮ ᱢᱟ᱾ ᱚᱱᱟ ᱠᱚ ᱩᱭᱦᱟᱹᱨ ᱠᱟᱛᱮ ᱩᱱᱠᱩ ᱫᱚ ᱟᱫᱚ ᱚᱲᱟᱜ ᱵᱚᱸᱜᱟ ᱠᱚᱜᱮ ᱠᱚ ᱜᱚᱜ ᱵᱷᱟᱹᱨᱭᱟᱹᱣᱟᱫ ᱠᱚᱣᱟ᱾ ᱚᱴᱟᱝ ᱵᱷᱤᱱᱟᱹ ᱞᱮᱱᱮ ᱩᱱᱤ ᱜᱤᱫᱽᱨᱟᱹ ᱫᱚ ᱦᱟᱞᱟᱝ ᱟᱹᱜᱩ ᱞᱮᱫᱮ ᱠᱚ᱾ ᱚᱱᱟ ᱚᱲᱟᱜ ᱨᱮᱱ ᱦᱚᱲ ᱠᱚᱫᱚ ᱧᱤᱫᱟᱹ ᱵᱮᱲᱟ ᱱᱟᱯᱟᱭ ᱚᱠᱚᱡ ᱡᱚᱢ ᱵᱟᱲᱟ ᱦᱚᱪᱚ ᱠᱟᱛᱮ ᱩᱱᱤ ᱫᱚ ᱱᱮ ᱢᱟᱨᱟᱝ ᱫᱤᱲᱢᱤ ᱞᱮᱠᱟᱱᱟᱜ ᱛᱮ ᱚᱱᱮ ᱵᱷᱤᱛᱟᱹᱨ ᱚᱲᱟᱜ ᱨᱮ ᱩᱱᱤ ᱫᱚᱠᱚ ᱦᱟᱹᱨᱩᱵ ᱵᱟᱭ ᱠᱟᱫᱮᱭᱟ᱾ ᱚᱸᱰᱮ ᱩᱱᱤ ᱜᱤᱫᱽᱨᱟᱹ ᱫᱚ ᱟᱫᱚ ᱪᱤᱞᱤ ᱦᱚᱸ ᱵᱟᱝ ᱮ ᱧᱮᱞ ᱧᱟᱢᱮᱫ ᱠᱚᱨᱮ ᱫᱚ ᱨᱟᱜ ᱛᱮ ᱟᱸᱰᱮᱨ ᱠᱚᱸᱰᱮᱨ ᱪᱟᱵᱟᱜ ᱠᱟᱱ ᱛᱟᱦᱮᱸᱫ᱾ ᱢᱮᱱᱠᱷᱟᱱ ᱦᱟᱹᱨᱩᱵ ᱵᱟᱭ ᱨᱮ ᱢᱮᱱᱟᱭ ᱠᱷᱟᱹᱛᱤᱨ ᱩᱱᱤᱭᱟᱜ ᱨᱟᱜ ᱫᱚ ᱮᱱᱛᱮ ᱵᱟᱦᱨᱮ ᱥᱮᱫ ᱫᱚ ᱮᱠᱟᱞ ᱟᱸᱡᱚᱢ ᱜᱮ ᱵᱟᱝ ᱟᱸᱡᱚᱢ ᱦᱤᱡᱩᱜ ᱠᱟᱱ ᱛᱟᱭ ᱛᱟᱦᱮᱸ ᱠᱟᱱᱟ᱾ ᱫᱚᱥᱟᱨ ᱦᱤᱞᱳᱜ ᱚᱱᱟ ᱚᱲᱟᱜ ᱨᱮᱱ ᱠᱚᱲᱟ ᱦᱚᱲ ᱠᱚᱫᱚ ᱥᱮᱛᱟᱜ ᱥᱮᱛᱟᱜ ᱜᱮ ᱚᱱᱮ ᱵᱚᱸᱜᱟ ᱥᱟᱯᱟᱵ ᱠᱚ ᱥᱟᱵ ᱛᱚᱨᱟ ᱠᱟᱛᱮ ᱩᱱᱠᱩ ᱫᱚ ᱛᱩᱯᱩᱱ ᱜᱷᱟᱴ ᱛᱮᱠᱚ ᱩᱰᱩᱠ ᱪᱟᱞᱟᱣ ᱮᱱᱟ᱾ ᱪᱟᱞᱟᱣ ᱚᱠᱛᱚ ᱜᱚᱴᱟ ᱚᱲᱟᱜ ᱵᱷᱤᱛᱨᱤ ᱚᱱᱟ ᱪᱚᱪᱚᱲᱟ ᱦᱟᱱᱛᱟᱲ ᱠᱟᱜ ᱞᱟᱹᱜᱤᱫ ᱛᱮ ᱱᱟᱣᱟ ᱱᱟᱣᱟ ᱮᱱᱮ ᱜᱮ ᱟᱹᱜᱩ ᱟᱠᱟᱫᱮ ᱢᱤᱫ ᱵᱟᱹᱦᱩ ᱮᱨᱟ᱾ ᱩᱱᱠᱩ ᱫᱚᱠᱚ ᱴᱷᱮᱠᱟᱣ ᱦᱚᱴᱚ ᱠᱟᱫᱮᱭᱟ᱾ ᱩᱱᱤ ᱵᱟᱹᱦᱩ ᱮᱨᱟ ᱦᱚᱸ ᱟᱫᱚ ᱚᱱᱮ ᱪᱚᱪᱚᱲᱟᱭᱮᱫ ᱠᱟᱱ ᱚᱱᱠᱟᱱ ᱚᱠᱛᱚ ᱡᱟᱦᱟᱸ ᱦᱟᱹᱨᱩᱵ ᱟᱛᱮ ᱩᱱᱤ ᱜᱤᱫᱽᱨᱟᱹ ᱠᱚ ᱦᱟᱹᱨᱩᱵ ᱦᱚᱴᱚ ᱟᱠᱟᱫᱮᱭᱟ, ᱚᱱᱟ ᱥᱩᱨ ᱠᱚᱨᱮ ᱩᱱᱤ ᱫᱚ ᱪᱷᱚᱸᱪᱮᱫ ᱠᱟᱱ ᱛᱟᱦᱮᱸ ᱠᱟᱱᱟ᱾ ᱚᱱᱠᱟᱱ ᱚᱠᱛᱚ ᱩᱱᱤ ᱫᱚ ᱚᱱᱮ ᱟᱫᱚ ᱚᱱᱟ ᱫᱟᱹᱲᱢᱤ ᱞᱮᱠᱟᱱᱟᱜ ᱦᱟᱹᱨᱩᱵᱟᱜ ᱥᱩᱨ ᱨᱮ ᱢᱮᱱᱟᱭ ᱨᱮᱫᱚ ᱟᱸᱡᱚᱢ ᱧᱟᱢ ᱠᱮᱫᱟᱭ ᱢᱤᱫᱴᱟᱝ ᱜᱤᱫᱽᱨᱟᱹᱣᱟᱜ ᱨᱟᱜ ᱟᱲᱟᱝ᱾ ᱟᱸᱡᱚᱢ ᱠᱮᱫ ᱨᱮᱜᱮ ᱚᱱᱢᱟᱱ ᱵᱟᱲᱟᱭᱮᱫ ᱠᱟᱱᱟᱭ, ᱨᱟᱜ ᱟᱲᱟᱝ ᱫᱚ ᱚᱠᱟ ᱥᱮᱫ ᱠᱷᱚᱱ ᱟᱡᱟᱜ ᱞᱩᱛᱩᱨ ᱨᱮ ᱚᱱᱟ ᱫᱚ ᱛᱮᱨᱟᱝ ᱦᱤᱡᱩᱜ ᱠᱟᱱᱟ᱾ ᱚᱸᱰᱮ ᱠᱷᱚᱱ ᱱᱟᱥᱮᱱᱟᱜ ᱮ ᱥᱟᱦᱟ ᱧᱚᱜ ᱮᱱ ᱨᱮᱜᱮ ᱚᱱᱟ ᱟᱲᱟᱝ ᱫᱚ ᱟᱫᱚ ᱠᱷᱟᱱ ᱚᱱᱮ ᱵᱟᱝ ᱟᱸᱡᱚᱢ ᱧᱟᱢ ᱞᱮᱱᱟ᱾ ᱚᱱᱠᱟ ᱜᱮ ᱩᱱᱤ ᱫᱚ ᱟᱨᱦᱚᱸ ᱚᱱᱟ ᱦᱟᱹᱨᱩᱵᱟᱜ ᱥᱩᱨ ᱛᱮ ᱪᱟᱞᱟᱣ ᱮᱱᱟᱭ᱾ ᱟᱛᱮᱱ ᱴᱷᱟᱹᱣᱠᱟᱹ ᱠᱮᱫᱟᱭ, ᱥᱟᱹᱨᱤ ᱜᱮᱛᱚ ᱚᱱᱟ ᱨᱟᱜ ᱟᱲᱟᱝ ᱢᱟ ᱚᱱᱟ ᱵᱷᱤᱛᱨᱤ ᱠᱷᱚᱱ ᱜᱮ ᱟᱸᱡᱚᱢ ᱦᱤᱡᱩᱜ ᱠᱟᱱᱟ᱾ ᱢᱟᱹᱨ ᱩᱱᱤ ᱫᱚ ᱠᱷᱟᱱ ᱟᱫᱚ ᱚᱱᱟ ᱦᱟᱹᱨᱩᱵᱟᱜ ᱫᱚᱭ ᱚᱴᱟᱜ ᱠᱮᱫᱼᱟ᱾ ᱚᱴᱟᱜ ᱠᱮᱫ ᱨᱮᱜᱮ ᱧᱮᱞᱮᱭᱟᱭ ᱢᱤᱫᱴᱟᱝ ᱢᱟᱹᱱᱢᱤ ᱜᱤᱫᱽᱨᱟᱹ ᱮᱱᱠᱷᱟᱱ ᱚᱸᱰᱮ ᱦᱟᱹᱨᱩᱵ ᱨᱮ ᱫᱚᱦᱚ ᱢᱮᱱᱟᱜ ᱟᱠᱟᱫᱮᱭᱟ᱾ ᱛᱮᱵᱟᱜ ᱜᱚᱫ ᱠᱮᱫᱼᱟᱭ᱾ ᱮᱱᱠᱷᱟᱱ ᱱᱩᱭ ᱜᱤᱫᱽᱨᱟᱹ ᱫᱚ ᱱᱚᱝᱠᱟ ᱵᱟᱠᱚᱛ ᱨᱮᱠᱚ ᱫᱚᱦᱚ ᱟᱠᱟᱫᱮ ᱨᱮᱢᱟ, ᱱᱩᱭ ᱫᱚ ᱡᱟᱹᱱᱤᱡ ᱠᱷᱟᱱ ᱚᱱᱮ ᱫᱟᱲᱮ ᱞᱮᱠᱟ ᱛᱮᱜᱮ ᱠᱚ ᱵᱮᱵᱷᱟᱨᱮ ᱞᱟᱹᱜᱤᱫ᱾ ᱧᱮᱞ ᱡᱚᱝ ᱛᱮᱢᱟ ᱱᱟᱯᱟᱭ ᱚᱠᱚᱡᱤᱡ ᱜᱤᱫᱽᱨᱟᱹ ᱠᱟᱱᱟᱭ, ᱮᱱᱠᱷᱟᱱ ᱫᱚ ᱟᱠᱷᱟᱭ ᱢᱟᱠᱷᱟᱭ ᱱᱩᱭᱟᱜ ᱡᱤᱣᱤ ᱱᱟᱥᱟᱜ ᱛᱟᱭᱟ᱾ ᱩᱱᱤ ᱜᱤᱫᱽᱨᱟᱹᱣᱟᱜ ᱟᱹᱰᱤ ᱠᱩᱰᱤ ᱨᱟᱜ ᱢᱮᱫᱦᱟ ᱧᱮᱞ ᱠᱟᱛᱮ ᱟᱹᱰᱤ ᱜᱮ ᱩᱱᱤ ᱫᱚ ᱫᱟᱭᱟᱭ ᱟᱹᱭᱠᱟᱹᱣ ᱠᱮᱫᱼᱟ᱾ ᱜᱚᱴᱟ ᱠᱮᱫᱼᱟᱭ ᱡᱟᱦᱟᱸᱭᱮᱱ ᱜᱮ ᱜᱤᱫᱽᱨᱟᱹ ᱫᱚ ᱡᱟᱦᱟᱸ ᱞᱮᱠᱟ ᱛᱮᱜᱮ ᱯᱟᱨᱚᱢ ᱱᱟᱯᱚᱲ ᱠᱟᱭ ᱦᱩᱭᱩᱜᱼᱟ᱾ ᱚᱱᱟᱛᱮ ᱩᱱᱤ ᱵᱟᱹᱦᱩ ᱮᱨᱟ ᱫᱚ ᱩᱱᱤ ᱜᱤᱫᱽᱨᱟᱹ ᱫᱚ ᱠᱷᱟᱱ ᱟᱫᱚ ᱦᱟᱹᱭ ᱯᱷᱟᱹᱭ ᱚᱸᱰᱮ ᱠᱷᱚᱱᱮ ᱚᱰᱚᱠ ᱥᱟᱦᱟ ᱠᱮᱫᱮ ᱛᱮ ᱥᱩᱨ ᱨᱮᱜᱮ ᱛᱟᱦᱮᱸ ᱠᱟᱱ ᱚᱱᱮ ᱵᱤᱨ ᱫᱷᱟᱨᱮ ᱥᱮᱫ ᱨᱮ ᱟᱲᱟᱜ ᱜᱤᱰᱤ ᱦᱚᱴᱚ ᱠᱟᱫᱮᱭᱟᱭ᱾ ᱟᱫᱚ ᱠᱷᱟᱱ ᱚᱱᱮ ᱟᱲᱟᱜ ᱜᱤᱰᱤ ᱦᱚᱴᱚ ᱠᱟᱛᱮ ᱚᱲᱟᱜ ᱨᱮ ᱦᱮᱡ ᱠᱟᱛᱮ ᱩᱱᱤ ᱵᱟᱹᱦᱩ ᱮᱨᱟ ᱫᱚᱭ ᱟᱸᱜᱚᱪ ᱜᱚᱫ ᱠᱮᱫᱟ᱾ ᱚᱱᱟ ᱦᱟᱹᱨᱩᱵᱟᱜ ᱵᱷᱤᱛᱨᱤ ᱠᱷᱚᱱ ᱜᱤᱫᱽᱨᱟᱹ ᱩᱰᱩᱠ ᱠᱟᱛᱮ ᱩᱱᱤ ᱢᱟᱭ ᱟᱲᱟᱜ ᱜᱤᱰᱤ ᱟᱠᱟᱫᱮ᱾ ᱮᱱᱠᱷᱟᱱ ᱦᱟᱱᱠᱩ ᱚᱲᱟᱜ ᱦᱚᱲ ᱠᱚ ᱮᱱᱛᱮ ᱛᱩᱯᱩᱱ ᱠᱷᱚᱱ ᱨᱩᱣᱟᱹᱲ ᱦᱮᱡ ᱠᱟᱛᱮ ᱚᱱᱟ ᱦᱟᱹᱨᱩᱵᱟᱜ ᱚᱴᱟᱜ ᱠᱟᱛᱮ ᱠᱚ ᱧᱮᱞ ᱞᱮ ᱨᱮᱫᱚ ᱯᱟᱞᱮᱱ ᱪᱮᱫ ᱠᱚ ᱢᱚᱱᱮ᱾ ᱚᱱᱟ ᱩᱭᱦᱟᱹᱨ ᱠᱟᱛᱮ ᱩᱱᱤ ᱫᱚ ᱢᱟᱹᱨ ᱵᱟᱲᱜᱮ ᱥᱮᱫ ᱨᱮᱜᱮ ᱡᱚ ᱞᱮᱱ ᱢᱤᱫᱴᱟᱝ ᱠᱚᱸᱰᱷᱟ ᱫᱚ ᱜᱚᱫ ᱟᱹᱜᱩ ᱠᱟᱛᱮ ᱚᱱᱟ ᱦᱟᱹᱨᱩᱵᱟᱜ ᱛᱮ ᱚᱱᱟ ᱫᱚᱭ ᱦᱟᱹᱨᱩᱵ ᱮᱥᱮᱫ ᱠᱟᱫᱟ᱾ ᱱᱚᱛᱮ ᱩᱱᱤ ᱜᱤᱫᱽᱨᱟᱹ ᱦᱚᱸ ᱠᱷᱟᱱ ᱚᱱᱮ ᱟᱡᱟᱜ ᱚᱲᱟᱜ ᱨᱮᱱ ᱦᱚᱲ ᱠᱚ ᱚᱱᱮ ᱟᱡ ᱵᱟᱠᱷᱨᱟ ᱛᱮ ᱩᱱᱠᱩ ᱟᱠᱚᱨᱮᱱ ᱚᱲᱟᱜ ᱵᱚᱸᱜᱟ ᱠᱚᱠᱚ ᱜᱚᱜ ᱵᱷᱟᱹᱨᱭᱟᱹ ᱟᱠᱟᱫ ᱠᱚ ᱨᱮᱫᱚ ᱩᱱᱠᱩ ᱦᱚᱸ ᱩᱱᱤ ᱫᱚ ᱵᱮᱡᱟᱭ ᱠᱚ ᱯᱟᱱᱛᱮᱭᱮ ᱠᱟᱱ ᱛᱟᱦᱮᱸ ᱠᱟᱱᱟ᱾ ᱩᱱᱨᱮ ᱩᱱᱠᱩ ᱫᱚ ᱩᱱᱤ ᱠᱚ ᱫᱤᱥᱟᱹ ᱧᱟᱢ ᱟᱠᱟᱫᱮ ᱨᱮᱦᱚᱸ, ᱩᱱᱤ ᱫᱚ ᱮᱴᱟᱜ ᱯᱟᱹᱨᱤᱥ ᱨᱮᱱ ᱦᱚᱲ ᱠᱚᱣᱟᱜ ᱚᱲᱟᱜ ᱵᱷᱤᱛᱨᱤ ᱨᱮ ᱵᱟᱭᱨᱮ ᱢᱮᱱᱟᱭ ᱠᱷᱟᱹᱛᱤᱨ ᱩᱱᱤ ᱫᱚ ᱵᱟᱝ ᱠᱚ ᱚᱰᱚᱠ ᱟᱹᱜᱩ ᱫᱟᱲᱮᱭᱟᱭ ᱠᱟᱱ ᱛᱟᱦᱮᱸ ᱠᱟᱱᱟ᱾ ᱪᱮᱫᱟᱜ ᱥᱮ ᱚᱱᱟ ᱯᱟᱹᱨᱤᱥ ᱨᱮᱱ ᱩᱱᱠᱩ ᱚᱲᱟᱜ ᱵᱚᱸᱜᱟ ᱠᱚ ᱩᱱᱤ ᱫᱚ ᱢᱮᱫ ᱱᱚᱡᱚᱨ ᱨᱮᱠᱚ ᱫᱚᱦᱚ ᱞᱮᱫᱮ ᱠᱷᱟᱱ ᱠᱷᱟᱹᱛᱤᱨ ᱩᱱᱠᱩ ᱦᱩᱴᱟᱹᱥ ᱯᱟᱴᱩᱵ ᱠᱟᱛᱮ ᱩᱱᱤ ᱜᱤᱫᱽᱨᱟᱹ ᱨᱮᱱ ᱚᱲᱟᱜ ᱵᱚᱸᱜᱟ ᱠᱚᱫᱚ ᱩᱱᱤ ᱫᱚ ᱵᱟᱝ ᱠᱚ ᱟᱹᱜᱩ ᱫᱟᱲᱮᱭᱟᱭ ᱠᱟᱱ ᱛᱟᱦᱮᱸ ᱠᱟᱱᱟ᱾ ᱟᱫᱚ ᱠᱷᱟᱱ ᱚᱱᱮ ᱯᱷᱟᱭᱫᱟᱞ ᱨᱮᱠᱚ ᱧᱟᱢ ᱜᱚᱫ ᱨᱮᱜᱮ ᱩᱱᱤ ᱜᱤᱫᱽᱨᱟᱹ ᱨᱮᱱ ᱚᱲᱟᱜ ᱵᱚᱸᱜᱟ ᱠᱚᱫᱚ ᱩᱱᱤ ᱫᱚ ᱛᱩᱲᱤᱜᱷᱩᱲᱤ ᱟᱹᱭᱩᱨ ᱥᱚᱛᱚᱜ ᱛᱟᱞᱟᱛᱮ ᱚᱱᱮ ᱚᱲᱟᱜ ᱛᱮ ᱟᱫᱚ ᱠᱚ ᱥᱚᱛᱚᱜ ᱥᱮᱴᱮᱨ ᱠᱮᱫᱮᱭᱟ᱾ ᱜᱤᱫᱽᱨᱟᱹ ᱚᱲᱟᱜ ᱨᱮ ᱥᱮᱴᱮᱨᱮᱱ ᱨᱮᱜᱮ ᱚᱲᱟᱜ ᱦᱚᱲ ᱠᱚᱦᱚᱸ ᱵᱮᱡᱟᱭ ᱨᱟᱹᱥᱠᱟᱹ ᱟᱫᱚ ᱠᱚ ᱟᱴᱠᱟᱨ ᱠᱮᱫᱼᱟ᱾ ᱚᱱᱟ ᱠᱷᱟᱹᱛᱤᱨ ᱚᱱᱮ ᱠᱚ ᱜᱚᱜ ᱵᱷᱟᱹᱨᱭᱟᱹ ᱫᱚᱦᱚ ᱞᱮᱫ ᱠᱟᱱ ᱞᱮᱠᱟᱛᱮ ᱩᱱᱠᱩ ᱫᱚ ᱟᱠᱚᱨᱮᱱ ᱚᱲᱟᱜ ᱵᱚᱸᱜᱟ ᱠᱚ ᱯᱮᱨᱮᱡ ᱠᱚᱨᱮᱱᱟᱜ ᱟᱫᱚ ᱠᱚ ᱜᱚᱴᱟ ᱠᱮᱫᱼᱟ᱾ ᱦᱟᱱᱮ ᱟᱫᱚ ᱡᱟᱦᱟᱸ ᱚᱲᱟᱜ ᱨᱮᱱ ᱦᱚᱲ ᱠᱚ ᱚᱱᱮ ᱢᱟᱹᱱᱢᱤ ᱜᱤᱫᱽᱨᱟᱹ ᱦᱟᱹᱨᱩᱵ ᱦᱚᱴᱚ ᱠᱟᱛᱮ ᱵᱚᱸᱜᱟ ᱥᱟᱯᱟᱵ ᱠᱚ ᱥᱟᱶ ᱠᱟᱛᱮ ᱛᱚᱯᱚᱱ ᱜᱷᱟᱴ ᱛᱮ ᱩᱱᱠᱩ ᱫᱚ ᱩᱢ ᱱᱟᱲᱠᱟᱜ ᱞᱟᱹᱜᱤᱫ ᱛᱮᱠᱚ ᱪᱟᱞᱟᱣ ᱞᱮᱱ ᱛᱟᱦᱮᱸ ᱠᱟᱱᱟ᱾ ᱩᱱᱠᱩ ᱫᱚ ᱟᱫᱚ ᱠᱷᱟᱱ ᱠᱚ ᱨᱩᱣᱟᱹᱲ ᱦᱮᱡ ᱮᱱᱟ᱾ ᱚᱲᱟᱜ ᱨᱮ ᱨᱩᱣᱟᱹᱲ ᱦᱮᱡ ᱠᱟᱛᱮ ᱜᱮ ᱩᱱᱠᱩ ᱠᱚᱫᱚ ᱚᱱᱮ ᱵᱚᱸᱜᱟ ᱵᱩᱨᱩ ᱠᱟᱹᱢᱤ ᱨᱮ ᱵᱟᱹᱭᱚᱜ ᱞᱟᱹᱜᱤᱫ ᱛᱮ ᱵᱷᱤᱛᱟᱹᱨ ᱚᱲᱟᱜ ᱨᱮᱠᱚ ᱫᱩᱲᱩᱵ ᱡᱟᱣᱨᱟᱭᱮᱱᱟ᱾ ᱵᱚᱸᱜᱟ ᱥᱟᱢᱟᱱ ᱠᱚᱠᱚ ᱥᱟᱡᱟᱣ ᱥᱟᱹᱛ ᱠᱮᱫ ᱛᱟᱭᱚᱢ ᱚᱱᱮ ᱫᱟᱲᱮ ᱫᱤᱥᱟᱹ ᱠᱟᱛᱮ ᱡᱟᱦᱟᱸᱭ ᱦᱟᱹᱱᱤ ᱜᱤᱫᱽᱨᱟᱹ ᱠᱚ ᱦᱟᱹᱨᱩᱵ ᱞᱮᱫᱮ, ᱚᱱᱟ ᱦᱟᱹᱨᱩᱵᱟᱜ ᱟᱫᱚ ᱠᱚ ᱚᱴᱟᱜ ᱜᱚᱫ ᱠᱮᱫᱼᱟ᱾ ᱚᱴᱟᱜ ᱠᱮᱫ ᱛᱚᱨᱟ ᱜᱮ ᱩᱱᱠᱩ ᱢᱟᱠᱚ ᱦᱟᱦᱟᱲᱟᱜ ᱩᱛᱟᱹᱨ ᱮᱱᱟ᱾ ᱧᱮᱞᱟᱠᱚ ᱚᱠᱟᱨᱮ ᱩᱱᱤ ᱜᱤᱫᱽᱨᱟᱹ ᱦᱟᱹᱨᱩᱵ ᱵᱟᱭ ᱦᱚᱴᱚ ᱠᱟᱫᱮ ᱛᱟᱦᱮᱸᱫ, ᱚᱸᱰᱮ ᱢᱟ ᱮᱠᱮᱱ ᱢᱤᱫᱴᱟᱝ ᱠᱚᱸᱰᱷᱟ ᱢᱮᱱᱟᱜ ᱟᱠᱟᱫᱼᱟ᱾ ᱧᱮᱞ ᱠᱟᱛᱮ ᱥᱟᱱᱟᱢ ᱠᱚᱜᱮ ᱠᱚ ᱟᱸᱜᱚᱪ ᱵᱟᱲᱟ ᱠᱮᱫᱼᱟ᱾ ᱦᱟᱹᱨᱩᱵ ᱨᱮᱢᱟ ᱢᱟᱹᱱᱢᱤ ᱜᱤᱫᱽᱨᱟᱹᱭ ᱛᱟᱦᱮᱸ ᱠᱟᱱᱟ, ᱮᱱᱠᱷᱟᱱ ᱚᱸᱰᱮ ᱫᱚ ᱢᱟᱹᱱᱢᱤ ᱵᱟᱝ ᱠᱟᱛᱮ ᱠᱚᱸᱰᱷᱟᱭᱮᱱᱟ ᱪᱮᱫᱟᱜ? ᱡᱟᱹᱱᱤᱡ ᱠᱷᱟᱱ ᱵᱚᱸᱜᱟ ᱵᱩᱨᱩ ᱠᱚᱣᱟᱜ ᱜᱮ ᱚᱱᱟ ᱫᱚ ᱢᱤᱫ ᱠᱟᱹᱨᱤ ᱠᱟᱹᱥᱱᱤ ᱠᱟᱱᱟ᱾ ᱚᱱᱟᱛᱮ ᱩᱱᱠᱩ ᱫᱚ ᱚᱱᱟᱜᱮ ᱟᱫᱚ ᱫᱟᱲᱮ ᱞᱮᱠᱟᱛᱮ ᱵᱮᱵᱷᱟᱨ ᱨᱮᱱᱟᱜ ᱠᱚ ᱜᱚᱴᱟ ᱠᱮᱫᱼᱟ᱾ ᱩᱱᱨᱮ ᱩᱱᱠᱩ ᱫᱚ ᱵᱚᱸᱜᱟ ᱵᱩᱨᱩ ᱠᱟᱹᱢᱤ ᱟᱫᱚ ᱠᱚ ᱟᱛᱨᱤ ᱠᱮᱫᱼᱟ᱾ ᱢᱩᱪᱟᱹᱫ ᱨᱮ ᱚᱱᱮ ᱫᱟᱲᱮ ᱟᱹᱛᱤᱧ ᱫᱚ ᱚᱱᱟ ᱠᱚᱸᱰᱷᱟ ᱜᱮ ᱟᱫᱚ ᱫᱟᱜ ᱠᱚ ᱛᱤᱨᱯᱤᱭᱟᱫᱼᱟ᱾ ᱢᱤᱛᱷᱤ ᱜᱩᱲᱟᱹ ᱠᱚᱠᱚ ᱪᱷᱤᱴᱠᱟᱹᱣᱟᱫ ᱛᱮ ᱚᱱᱮ ᱥᱩᱱᱩᱢ ᱥᱤᱸᱫᱩᱨ ᱫᱚ ᱞᱟᱦᱟ ᱛᱟᱞᱟ ᱟᱨ ᱛᱟᱭᱚᱢ ᱥᱮᱫ ᱨᱮ ᱯᱮ ᱴᱷᱮᱱ ᱠᱚ ᱡᱚᱫ ᱟᱫ ᱛᱮ ᱠᱷᱚᱸᱰ ᱨᱮ ᱚᱱᱟ ᱜᱮᱠᱚ ᱛᱚᱵᱚᱝ ᱟᱹᱛᱤᱧ ᱠᱮᱫᱼᱟ᱾ ᱚᱱᱟ ᱛᱟᱭᱚᱢ ᱟᱫᱚ ᱚᱱᱟ ᱠᱚᱸᱰᱷᱟ ᱫᱚ ᱠᱟᱹᱯᱤ ᱛᱮ ᱢᱮᱨᱚᱢ ᱵᱚᱫᱟ ᱠᱚ ᱢᱟᱜ ᱠᱚ ᱞᱮᱠᱟ ᱜᱟᱸᱰᱮ ᱛᱮᱠᱚ ᱢᱟᱜ ᱛᱚᱯᱟᱜ ᱠᱮᱫ ᱛᱮ ᱚᱱᱮ ᱵᱚᱸᱜᱟ ᱠᱷᱚᱸᱰ ᱨᱮᱠᱚ ᱥᱟᱢᱟᱝ ᱠᱮᱫᱼᱟ᱾ ᱢᱟᱹᱱᱢᱤᱭᱟᱜ ᱦᱚᱸ ᱪᱩᱯᱤ ᱵᱟᱹᱱᱩᱜ, ᱠᱚᱸᱰᱷᱟ ᱦᱚᱸ ᱪᱩᱯᱤ ᱫᱚ ᱵᱟᱹᱱᱩᱜ ᱟᱠᱟᱫᱼᱟ᱾ ᱟᱨ ᱪᱩᱯᱤ ᱵᱟᱝ ᱛᱟᱦᱮᱸ ᱞᱮᱱ ᱨᱮᱜᱮ ᱩᱱᱠᱩ ᱫᱚ ᱚᱱᱟ ᱫᱚᱠᱚ ᱢᱮᱛᱟᱜᱼᱟ ᱵᱟᱹᱰᱤᱭᱟᱹ᱾ ᱩᱱ ᱠᱷᱚᱱ ᱜᱮ ᱚᱱᱟᱛᱮ ᱢᱟᱹᱱᱢᱤ ᱟᱨ ᱠᱚᱦᱰᱟ ᱫᱚ ᱵᱟᱹᱰᱤᱭᱟᱹ ᱵᱚᱫᱟ ᱢᱮᱱᱛᱮ ᱜᱮ ᱚᱱᱟ ᱫᱚ ᱩᱨᱩᱢ ᱧᱟᱢ ᱟᱠᱟᱱᱟ᱾ ᱠᱷᱮᱨᱣᱟᱞ ᱜᱟᱲ ᱨᱮᱱ ᱦᱚᱲ ᱠᱚᱫᱚ ᱚᱱᱮ ᱯᱟᱹᱦᱤᱞ ᱫᱚ ᱢᱟᱹᱱᱢᱤ ᱦᱚᱸ ᱫᱟᱲᱮ ᱞᱮᱠᱟᱛᱮ ᱵᱮᱵᱷᱟᱨᱮᱫ ᱠᱚ ᱠᱟᱱ ᱛᱟᱦᱮᱸ ᱠᱟᱱᱟ᱾ ᱢᱮᱱᱠᱷᱟᱱ ᱯᱷᱮᱨ ᱠᱟᱹᱴᱤᱡ ᱡᱟᱦᱟᱱ ᱠᱷᱟᱹᱛᱤᱨ ᱜᱮ ᱩᱱᱠᱩ ᱫᱚ ᱠᱚᱦᱰᱟ ᱫᱟᱲᱮ ᱮᱢ ᱠᱟᱛᱮ ᱵᱚᱸᱜᱟ ᱠᱚᱠᱚ ᱜᱚᱪᱟᱨ ᱠᱮᱫ ᱠᱚᱣᱟ᱾ ᱵᱚᱸᱜᱟ ᱠᱚᱦᱚᱸ ᱠᱚ ᱠᱩᱥᱤᱭᱮᱱ ᱜᱮᱭᱟ᱾ ᱟᱫᱚ ᱚᱱᱮ ᱚᱱᱟ ᱫᱟᱲᱮ ᱞᱮᱠᱟᱛᱮ ᱵᱮᱵᱷᱟᱨ ᱞᱮᱫ ᱠᱚ ᱠᱚᱦᱰᱟ ᱫᱚ ᱩᱱᱨᱮ ᱩᱱᱠᱩ ᱫᱚ ᱠᱟᱹᱯᱤ ᱛᱮ ᱚᱱᱟ ᱫᱚ ᱢᱮᱨᱚᱢ ᱵᱚᱫᱟ ᱞᱮᱠᱟ ᱜᱟᱸᱰᱮ ᱛᱮᱠᱚ ᱢᱟᱜ ᱛᱚᱯᱟᱜ ᱞᱮᱫ ᱠᱟᱱᱟ᱾ ᱚᱱᱟ ᱠᱷᱟᱹᱛᱤᱨ ᱛᱟᱭᱚᱢ ᱫᱟᱨᱟᱢ ᱠᱚᱦᱰᱟ ᱫᱚ ᱚᱱᱮ ᱩᱛᱩ ᱠᱟᱛᱮ ᱡᱚᱢ ᱞᱟᱹᱜᱤᱫ ᱛᱮ ᱵᱮᱵᱷᱟᱨ ᱫᱚ ᱩᱱᱠᱩ ᱫᱚ ᱛᱤᱥ ᱦᱚᱸ ᱚᱱᱟ ᱫᱚ ᱟᱫᱚ ᱜᱟᱸᱰᱮ ᱛᱮᱫᱚ ᱵᱟᱝ ᱠᱚ ᱜᱮᱫ ᱛᱟᱦᱮᱸ᱾ ᱚᱱᱟ ᱫᱚ ᱩᱱᱠᱩ ᱫᱚ ᱚᱱᱮ ᱡᱮᱞᱮᱧ ᱛᱮᱜᱮ ᱠᱚ ᱜᱮᱫ ᱯᱟᱲᱟᱜ ᱛᱟᱦᱮᱸ᱾ ᱜᱟᱸᱰᱮ ᱛᱮ ᱜᱮᱫ ᱞᱮ ᱨᱮᱫᱚ ᱦᱟᱱᱮ ᱢᱟᱹᱱᱢᱤ ᱜᱤᱫᱽᱨᱟᱹ ᱥᱮ ᱚᱱᱟ ᱡᱚᱢ ᱫᱚ ᱚᱱᱮ ᱢᱟᱹᱱᱢᱤ ᱡᱤᱞ ᱡᱚᱢᱮᱫ ᱠᱟᱱ ᱨᱮᱱᱟᱜ ᱠᱟᱛᱷᱟ ᱜᱮ ᱩᱭᱦᱟᱹᱨ ᱦᱤᱡᱩᱜᱼᱟ᱾ ᱚᱱᱟᱛᱮ ᱠᱷᱮᱨᱣᱟᱞ ᱜᱟᱲ ᱨᱮᱱ ᱦᱚᱲ ᱠᱚᱴᱷᱮᱱ ᱫᱚ ᱩᱛᱩ ᱡᱚᱢ ᱞᱟᱹᱜᱤᱫ ᱛᱮ ᱵᱮᱵᱷᱟᱨ ᱠᱚᱦᱰᱟ ᱫᱚ ᱚᱱᱮ ᱡᱮᱞᱮᱧ ᱛᱮ ᱵᱮᱜᱚᱨ ᱚᱱᱟ ᱫᱚ ᱜᱟᱸᱰᱮ ᱛᱮᱫᱚ ᱵᱟᱝ ᱠᱚ ᱜᱮᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾